ᱫᱷᱟᱨᱟ ᱥᱮᱨᱮᱧ, ᱢᱟᱥᱮ᱾ ᱥᱮᱨᱮᱧ ᱢᱟ ᱚᱱᱠᱟ ᱢᱟ ᱟᱹᱞᱤᱧ ᱢᱟ ᱱᱟᱦᱟᱜ ᱱᱤᱛᱚᱜ ᱢᱟ ᱵᱟᱹᱞᱤᱧ ᱭᱟᱫ ᱟᱠᱟᱱᱟ᱾ ᱠᱟᱹᱴᱤᱡ ᱪᱩᱞᱩᱝ ᱜᱮ, ᱡᱟᱦᱟᱱᱟᱜ ᱜᱮ, ᱡᱟᱦᱟᱸ ᱥᱮᱨᱮᱧ ᱜᱮ, ᱢᱟᱥᱮ᱾ ᱡᱟᱦᱟᱸ ᱥᱮᱨᱮᱧ ᱜᱮ᱾ ᱦᱳᱭ᱾ ᱦᱟᱭ ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱥᱟᱶᱛᱮ ᱱᱟᱦᱟᱜ ᱟᱯᱮ ᱠᱚ ᱛᱟᱞᱟᱨᱮ ᱟᱨᱦᱚᱸᱧ ᱦᱮᱡ ᱥᱮᱴᱮᱨ ᱮᱱᱟ᱾ ᱟᱨ ᱛᱮᱦᱮᱧ ᱦᱚᱸ ᱱᱟᱦᱟᱜ ᱢᱮᱱᱫᱚ ᱱᱟᱦᱟᱜ ᱯᱟᱠᱲᱟ ᱯᱟᱴ, ᱢᱮᱱᱫᱚ ᱯᱟᱠᱲᱟ ᱡᱟᱱᱛᱷᱟᱲ ᱧᱮᱞ ᱜᱮ ᱱᱟᱦᱟᱜ ᱵᱚ ᱦᱮᱡ ᱟᱠᱟᱱᱟ᱾ ᱢᱮᱱᱫᱚ ᱱᱟᱦᱟᱜ ᱛᱮᱦᱮᱧ ᱫᱚ ᱛᱮᱥᱟᱨ ᱫᱤᱱ ᱠᱟᱱᱟ ᱱᱟᱦᱟᱜ᱾ ᱟᱨ ᱛᱮᱦᱮᱧ ᱧᱮᱞ ᱫᱟᱲᱮᱭᱟᱜ ᱠᱟᱱᱟ ᱯᱮ, ᱛᱮᱦᱮᱧ ᱦᱚᱸ ᱱᱟᱦᱟᱜ ᱱᱚᱜᱼᱚᱭ ᱱᱚᱝᱠᱟ ᱵᱷᱤᱲ ᱵᱷᱟᱲ ᱫᱚ ᱯᱩᱨᱟᱹ ᱜᱮ, ᱢᱟᱱᱮ ᱟᱹᱰᱤ ᱡᱟᱹᱥᱛᱤ ᱜᱮ ᱦᱚᱲ ᱠᱚ ᱦᱤᱡᱩᱜ ᱠᱟᱱᱟ᱾ ᱟᱨ ᱛᱮᱦᱮᱧ ᱦᱚᱸ ᱱᱟᱦᱟᱜ ᱵᱷᱤᱲ ᱵᱷᱟᱲ ᱜᱮᱭᱟ᱾ ᱟᱨ ᱛᱮᱦᱮᱧ ᱦᱚᱸ ᱪᱮᱛᱟᱱ ᱠᱚ ᱨᱟᱠᱟᱵ ᱠᱟᱱᱟ᱾ ᱟᱨ ᱛᱮᱦᱮᱧ ᱦᱚᱸ ᱱᱟᱦᱟᱜ ᱟᱞᱮ ᱫᱚ ᱱᱟᱦᱟᱜ ᱠᱤᱪᱷᱤ ᱞᱮᱴ ᱫᱷᱟᱨᱟ ᱨᱮᱜᱮ ᱞᱮ ᱦᱤᱡᱩᱜ ᱠᱟᱱᱟ᱾ ᱟᱨ ᱦᱟᱱᱛᱮ ᱪᱮᱛᱟᱱ ᱱᱟᱦᱟᱜ ᱠᱚ ᱨᱟᱠᱟᱵ ᱟᱠᱟᱱᱟ᱾ ᱟᱨ ᱟᱞᱮ ᱫᱚ ᱱᱟᱦᱟᱜ ᱪᱮᱛᱟᱱ ᱫᱚ ᱱᱟᱦᱟᱜ ᱵᱟᱞᱮ ᱨᱟᱠᱟᱵ ᱠᱟᱱᱟ ᱯᱟᱞᱮᱱᱚᱜ᱾ ᱟᱨ ᱱᱩᱠᱤᱱ ᱩᱯᱟᱨ ᱟᱲᱮ ᱱᱟ ᱴᱤᱠᱮ ᱞᱮᱴ ᱦᱮᱡᱤᱵᱚ ᱱᱟ ᱠᱚ᱾ ᱦᱳᱭ, ᱥᱮ ᱟᱲᱮ ᱜᱷᱩᱨᱛᱮ ᱦᱮᱵᱚ ᱱᱟ ᱠᱚ᱾ ᱦᱮᱸ? ᱱᱟ? ᱟᱪᱪᱷᱟ, ᱴᱷᱤᱠ ᱟᱪᱷᱮ, ᱡᱟᱣᱪᱷᱤ᱾ ᱦᱚᱸ᱾ ᱟᱨ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱛᱤᱱᱟᱹᱜ ᱱᱟᱯᱟᱭ ᱦᱩᱭᱩᱜ ᱠᱟᱱᱟ ᱱᱟᱦᱟᱜ, ᱫᱟᱹᱭ ᱢᱟᱹᱭ ᱛᱮᱠᱚ ᱠᱚ ᱟᱨ ᱫᱟᱫᱟ ᱛᱮᱠᱚ, ᱵᱚᱭᱦᱟ ᱛᱮᱠᱚ ᱠᱚ ᱥᱟᱞᱟᱜ ᱱᱟᱦᱟᱜ ᱚᱠᱟ ᱠᱚᱨᱮ ᱠᱷᱚᱱ ᱱᱟᱦᱟᱜ ᱠᱚ ᱦᱮᱡ ᱥᱮᱴᱮᱨ ᱟᱠᱟᱱᱟ ᱛᱮᱦᱮᱧ ᱱᱟᱦᱟᱜ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚ, ᱤᱱᱟᱹᱜᱤᱧ ᱞᱟᱹᱭᱟ᱾ ᱫᱮᱞᱟ ᱵᱚᱱ ᱛᱚᱵᱮ ᱱᱚᱣᱟ ᱵᱞᱚᱜ ᱵᱚ ᱥᱴᱟᱨᱴ ᱠᱟᱜ ᱨᱮᱜᱮ᱾ ᱦᱟᱱᱠᱤᱱ ᱵᱟᱨᱭᱟ ᱛᱚ᱾ ᱦᱟᱱᱠᱩ, ᱦᱟᱱᱠᱩ, ᱜᱤᱨᱟᱹ ᱠᱚ, ᱚᱸᱰᱮ ᱠᱚ ᱛᱩᱫᱩᱜ ᱠᱟᱱᱟ, ᱚᱸᱰᱮ ᱠᱚ ᱛᱩᱫᱩᱜ ᱠᱟᱱᱟ᱾ ᱪᱟᱹᱴᱟᱹᱱᱤ ᱛᱮᱵᱚ ᱨᱟᱠᱟᱵ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱠᱚ ᱠᱟᱱᱟ, ᱫᱩᱲᱩᱵ ᱵᱟᱲᱟ ᱟᱠᱟᱱᱟ ᱠᱚ ᱱᱟᱦᱟᱜ ᱯᱮᱲᱟ ᱦᱚᱲ ᱠᱚ᱾ ᱟᱨ ᱱᱚᱜᱼᱚᱭ ᱪᱟᱹᱴᱟᱹᱱᱤ ᱨᱮ ᱨᱟᱠᱟᱵ ᱦᱩᱭᱩᱜ ᱠᱟᱱᱟ ᱪᱮᱛᱟᱱ ᱥᱮᱱ᱾ ᱟᱹᱰᱤ ᱤᱭᱟᱹ ᱜᱮ ᱵᱩᱡᱷᱟᱹᱜ ᱠᱟᱱᱟ᱾ ᱮ ᱵᱷᱟᱭ᱾ ᱱᱚᱣᱟ ᱜᱚᱴᱟ ᱠᱚ ᱫᱩᱲᱩᱵ ᱯᱮᱨᱮᱡ ᱟᱠᱟᱱᱟ ᱱᱟᱦᱟᱜ ᱱᱚᱣᱟ ᱠᱚᱨᱮ᱾ ᱟᱭᱳ ᱦᱚᱲ ᱠᱚ, ᱫᱟᱹᱭ ᱛᱟᱠᱚ ᱠᱚ ᱱᱟᱦᱟᱜ ᱪᱮᱛᱟᱱ ᱠᱚ ᱨᱟᱠᱟᱵ ᱞᱮᱱᱟ ᱯᱟᱞᱮᱱᱚᱜ, ᱟᱨ ᱞᱟᱸᱜᱟ ᱠᱟᱛᱮ ᱱᱟᱦᱟᱜ ᱠᱚ ᱡᱤᱨᱟᱹᱣ ᱵᱟᱲᱟ ᱟᱠᱟᱱᱟ ᱱᱚᱣᱟ ᱪᱟᱹᱴᱟᱹᱱᱤ ᱠᱚᱨᱮ ᱱᱟᱦᱟᱜ᱾ ᱧᱮᱞ ᱫᱟᱲᱮᱭᱟᱠᱚ ᱠᱟᱱᱟ ᱯᱮ᱾ ᱟᱨ ᱱᱤᱛᱚᱜ ᱱᱟᱦᱟᱜ ᱠᱟᱹᱡ ᱠᱟᱹᱡ ᱯᱷᱩᱨᱟᱹ ᱯᱷᱩᱨᱟᱹ ᱫᱷᱟᱨᱟ ᱫᱟᱜ ᱮ ᱧᱩᱨᱮᱜᱼᱟ, ᱮᱱᱠᱷᱟᱱ ᱞᱟᱛᱟᱨ ᱥᱮᱫ ᱟᱬᱜᱚ ᱨᱮᱭᱟᱜ ᱱᱟᱦᱟᱜ ᱠᱚ ᱪᱮᱥᱴᱟᱭᱟ ᱯᱟᱞᱮᱱ, ᱡᱟᱦᱟᱸ ᱛᱤᱱᱟᱹᱜ ᱴᱷᱤᱠᱟᱹᱜ ᱠᱟᱱᱟ ᱫᱩᱨᱢᱟᱨ ᱞᱟᱛᱟᱨ ᱥᱮᱫ ᱱᱟᱦᱟᱜ ᱠᱚ ᱟᱬᱜᱚ ᱫᱷᱟᱨᱟᱜ ᱠᱟᱱᱟ᱾ ତ ତାଙ୍କର ବ୍ଲଗ ଚ୍ୟାନେଲଟା କ'ଣ ସେ ତାକୁ ଟିକେ ପଚାରିଦେବା। ମୁଁ ଓଡ଼ିଆରେ ଏତେ କିଛି କହିପାରୁ ନାହିଁ। କହିପାରୁ ନାହିଁ। ᱥᱟᱱᱛᱟᱲ ᱛᱮ ᱨᱚᱲ ᱢᱮ᱾ ᱥᱟᱱᱛᱟᱲ ᱛᱮ, ᱳᱠᱮ᱾ ᱦᱚᱸ᱾ ᱟᱹᱞᱤᱧᱟᱜ ᱪᱮᱱᱮᱞ ᱧᱩᱛᱩᱢ ᱫᱚ ᱱᱟᱦᱟᱜ LKM 2.0 ᱵᱞᱚᱜᱟᱨ ᱱᱟᱦᱟᱜ᱾ ᱟᱪᱪᱷᱟ᱾ ᱟᱨ ᱚᱱᱠᱟ ᱫᱚ ᱱᱟᱦᱟᱜ ᱦᱩᱰᱤᱧ ᱥᱟᱺᱦᱤᱡ ᱜᱮᱭᱟ, ᱱᱟᱣᱟ ᱜᱮᱭᱟ ᱱᱟᱦᱟᱜ, 1K just ᱠᱚ ᱤᱭᱟᱹ ᱠᱟᱱᱟ, ᱦᱩᱭ ᱥᱟᱹᱛ ᱠᱟᱱᱟ ᱠᱚ᱾ ᱥᱩᱨᱩᱣᱟᱛ ᱜᱮ ᱥᱮ, ᱢᱟᱱᱮ ᱡᱟᱦᱟᱸ ᱥᱩᱨᱩᱣᱟᱛ ᱟᱠᱟᱱᱟ, ᱚᱱᱟ ᱜᱮᱛᱚ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱦᱳᱭ, ᱦᱳᱭ᱾ ᱱᱤᱛᱚᱜ ᱮᱦᱚᱵ ᱠᱟᱱᱟ, ᱮᱦᱚᱵ ᱛᱚ ᱡᱚᱛᱚ ᱦᱚᱲᱟᱜ ᱜᱮ ᱮᱦᱚᱵ ᱜᱮ ᱦᱩᱭᱩᱜᱼᱟ᱾ ᱦᱳᱭ᱾ ᱛᱟᱯᱚᱨᱮ ᱱᱟᱜ ᱫᱷᱤᱨᱮ ᱫᱷᱤᱨᱮ ᱢᱟᱲᱟᱝᱚᱜᱼᱟ ᱯᱟᱪᱮ᱾ ᱦᱳᱭ, ᱦᱳᱭ᱾ ᱦᱳᱭ᱾ ᱟᱨ ᱱᱚᱜᱼᱚᱭ ᱱᱚᱝᱠᱟ ᱱᱟᱦᱟᱜ ᱦᱚᱞᱟ ᱠᱷᱚᱱ ᱱᱟᱦᱟᱜ ᱥᱮᱴᱮᱨ ᱦᱩᱭ ᱠᱟᱱᱟ ᱱᱟᱦᱟᱜ ᱯᱟᱠᱲᱟ, ᱟᱪᱪᱷᱟ, ᱟᱪᱪᱷᱟ᱾ ᱯᱟᱠᱲᱟ ᱡᱟᱱᱛᱷᱟᱲ ᱱᱟᱦᱟᱜ, ᱟᱨ ᱡᱟᱣ ᱫᱚ ᱱᱟᱦᱟᱜ ᱵᱟᱝ ᱦᱮᱡ ᱥᱮᱴᱮᱨ ᱦᱩᱭ ᱠᱟᱱᱟ ᱱᱟᱦᱟᱜ, ᱢᱮᱱ ᱫᱚ ᱱᱟᱦᱟᱜ ᱱᱮᱥ ᱜᱮ ᱱᱟᱦᱟᱜ ᱯᱷᱟᱥᱴ ᱴᱟᱭᱤᱢ ᱱᱟᱦᱟᱜ ᱦᱮᱡ ᱦᱩᱭᱩᱜ ᱠᱟᱱᱟ᱾ ᱚᱲᱟᱜ ᱫᱚ ᱚᱠᱟᱨᱮ? ᱚᱲᱟᱜ ᱫᱚ ᱱᱟᱦᱟᱜ ᱟᱵᱚ ᱫᱚ ᱡᱷᱟᱲᱠᱷᱚᱸᱰ ᱫᱤᱥᱚᱢ ᱱᱟᱦᱟᱜ᱾ ᱡᱷᱟᱲᱠᱷᱚᱸᱰ ᱚᱠᱟ? ᱡᱷᱟᱲᱠᱷᱚᱸᱰ ᱱᱚᱰᱮ ᱠᱳᱣᱟᱞᱤ ᱱᱟᱦᱟᱜ ᱛᱷᱟᱱᱟ ᱛᱟᱞᱮ ᱯᱟᱲᱟᱜ ᱠᱟᱱᱟ᱾ ᱠᱳᱣᱟᱞᱤ᱾ ᱦᱳᱭ, ᱠᱳᱣᱟᱞᱤ ᱥᱩᱨ ᱜᱮᱭᱟ᱾ ᱦᱳᱭ᱾ ᱠᱳᱣᱟᱞᱤ ᱢᱟ ᱚᱱᱟ ᱠᱚ ᱡᱚᱛᱚ ᱪᱟᱞᱟᱜ ᱟᱞᱮ, ᱦᱟᱨᱱᱟ ᱢᱮᱞᱟ ᱠᱚ ᱡᱚᱛᱚ᱾ ᱦᱳᱭ᱾ ᱚᱱᱟ ᱤᱭᱩᱴᱩᱵᱽ ᱨᱮ ᱨᱟᱠᱟᱵ ᱟᱠᱟᱫ ᱟᱞᱮ ᱦᱟᱨᱱᱟ ᱢᱮᱞᱟ ᱠᱚ᱾ ᱱᱚᱰᱮ ᱵᱩᱨᱩ ᱠᱚ ᱤᱱᱟᱹᱜ ᱴᱷᱚᱱᱚᱠ ᱵᱩᱡᱷᱟᱹᱜᱼᱟ ᱪᱮ ᱤᱱᱟᱹᱜ ᱱᱟᱯᱟᱭ ᱵᱩᱡᱷᱟᱹᱜᱼᱟ᱾ ᱟᱨ ᱫᱷᱤᱨᱤ ᱠᱚ ᱱᱚᱝᱠᱟ ᱧᱮᱞᱚᱜᱼᱟ ᱡᱮᱢᱚᱱ ᱠᱤ ᱧᱩᱨᱩᱜ ᱞᱮᱠᱟ ᱧᱮᱞᱚᱜᱼᱟ, ᱞᱮᱠᱤᱱ ᱧᱩᱨ ᱵᱟᱭ ᱧᱩᱨᱩᱜᱼᱟ, ᱩᱱᱟᱹᱜ ᱢᱟᱨᱟᱝ ᱢᱟᱨᱟᱝ ᱟᱜ ᱱᱚᱝᱠᱟ ᱫᱷᱤᱨᱤ ᱛᱮᱜᱮ ᱢᱟᱱᱮ ᱴᱮᱥᱟ ᱟᱠᱟᱱᱟ, ᱢᱟᱱᱮ ᱟᱹᱰᱤ ᱵᱷᱚᱭᱚᱝᱠᱚᱨ᱾ ᱧᱮᱞ ᱞᱮᱠᱷᱟᱱ ᱯᱮ ᱢᱟᱱᱮ ᱴᱷᱤᱠᱟᱹᱭᱟᱯᱮ᱾ ᱡᱟᱦᱟᱸᱭ ᱠᱚ ᱡᱩᱫᱤ ᱱᱟᱦᱟᱜ ᱵᱟᱯᱮ ᱦᱮᱡ ᱟᱠᱟᱱᱟ ᱛᱟᱵᱚᱱ ᱱᱚᱰᱮ ᱯᱟᱠᱲᱟ ᱡᱟᱱᱛᱷᱟᱲ ᱱᱟᱦᱟᱜ ᱵᱩᱨᱩ ᱵᱟᱯᱮ ᱨᱟᱠᱟᱵ ᱟᱠᱟᱱᱟ, ᱱᱮᱠᱥᱴ ᱤᱭᱟᱨ ᱨᱮᱦᱚᱸ ᱦᱤᱡᱩᱜ ᱯᱮ᱾ ᱱᱮᱠᱥᱴ ᱤᱭᱟᱨ ᱦᱤᱡᱩᱜ ᱯᱮ ᱛᱟᱵᱚᱱ, ᱨᱟᱹᱥᱠᱟᱹᱭ ᱯᱮ, ᱤᱱᱡᱚᱭ ᱯᱮ᱾ ᱦᱳᱭ᱾ ᱟᱨ ᱤᱱᱟᱹᱜᱤᱧ ᱞᱟᱹᱭᱟ᱾ ᱟᱨ ᱟᱹᱰᱤ ᱡᱷᱟᱹᱞ ᱡᱷᱟᱹᱞ ᱠᱷᱚᱱ ᱫᱤᱥᱚᱢ ᱯᱮᱲᱟ ᱠᱚ ᱦᱤᱡᱩᱜ ᱠᱟᱱᱟ ᱱᱚᱰᱮ ᱛᱟᱵᱚᱱ᱾ ᱟᱪᱪᱷᱟ, ᱟᱹᱵᱤᱱ ᱥᱮᱨᱮᱧ ᱵᱟᱲᱟᱭᱟᱵᱤᱱ ᱪᱮ ᱵᱟᱝᱟ? ᱥᱮᱨᱮᱧ? ᱦᱳᱭ᱾ ᱥᱮᱨᱮᱧ ᱫᱚ ᱚᱱᱠᱟ ᱫᱚ ᱱᱤᱛᱚᱜ ᱱᱟᱦᱟᱜ ᱵᱟᱹᱞᱤᱧ ᱩᱭᱦᱟᱹᱨᱮᱜᱼᱟ, ᱢᱮᱱᱫᱚ ᱠᱤᱪᱷᱩ ᱫᱚ ᱱᱟᱦᱟᱜ᱾ ᱱᱚᱣᱟ ᱦᱩᱭᱩᱜ ᱠᱟᱱᱟ, ᱮᱠᱪᱩᱭᱮᱞᱤ, ᱱᱚᱣᱟ ᱫᱚ ᱡᱟᱱᱛᱷᱟᱲ ᱢᱮᱞᱟ ᱦᱩᱭᱩᱜ ᱠᱟᱱᱟ᱾ ᱦᱳᱭ᱾ ᱱᱚᱣᱟ ᱫᱚ ᱱᱟᱦᱟᱜ ᱡᱟᱫᱟᱛᱚᱨ ᱛᱟᱢᱱᱮ ᱠᱚᱲᱟ ᱠᱩᱲᱤ ᱠᱚᱜᱮ ᱡᱟᱹᱥᱛᱤ ᱦᱤᱡᱩᱜ ᱟᱠᱚ᱾ ᱠᱚᱲᱟ ᱠᱩᱲᱤ ᱢᱟᱱᱮ ᱠᱤ, ᱡᱟᱦᱟᱸᱭ ᱠᱚ ᱵᱟᱠᱚ ᱵᱟᱯᱞᱟ ᱟᱠᱟᱱᱟ, ᱩᱱᱠᱩ ᱜᱮ᱾ ᱦᱳᱭ, ᱛᱚ ᱛᱮᱬᱩ ᱰᱟᱺᱜᱩᱣᱟ ᱠᱚᱲᱟ ᱠᱩᱲᱤ ᱡᱟᱦᱟᱸ ᱢᱮᱱᱟ᱾ ᱟᱪᱪᱷᱟ, ᱟᱪᱪᱷᱟ᱾ ᱪᱮᱛᱟᱱ ᱨᱟᱠᱟᱵ, ᱞᱟᱛᱟᱨ ᱡᱚᱛᱚ ᱵᱩᱨᱩ ᱪᱮᱛᱟᱱ ᱡᱚᱛᱚ ᱜᱮ ᱚᱱᱠᱟ ᱜᱮ᱾ ᱟᱪᱪᱷᱟ, ᱦᱳᱭ, ᱦᱳᱭ᱾ ᱛᱚ ᱚᱱᱟ ᱦᱤᱥᱟᱹᱵ ᱛᱮ ᱢᱤᱫᱴᱟᱝ ᱥᱮᱨᱮᱧ ᱢᱟ ᱦᱩᱭ ᱫᱚᱨᱠᱟᱨᱚᱜ ᱠᱟᱱᱟ, ᱦᱩᱰᱤᱧ ᱫᱷᱟᱨᱟ ᱥᱮᱨᱮᱧ ᱢᱟᱥᱮ᱾ ᱛᱚ ᱥᱮᱨᱮᱧ ᱢᱟ ᱚᱱᱠᱟ ᱢᱟ ᱟᱹᱞᱤᱧ ᱢᱟ ᱱᱟᱦᱟᱜ ᱱᱤᱛᱚᱜ ᱢᱟ ᱵᱟᱹᱞᱤᱧ ᱭᱟᱫ ᱟᱠᱟᱫᱼᱟ ᱱᱟᱦᱟᱜ᱾ ᱠᱟᱹᱴᱤᱡ ᱪᱩᱞᱩᱝ ᱜᱮ, ᱡᱟᱦᱟᱱᱟᱜ ᱜᱮ, ᱡᱟᱦᱟᱸ ᱥᱮᱨᱮᱧ ᱜᱮ ᱢᱟᱥᱮ᱾ ᱡᱟᱦᱟᱸ ᱥᱮᱨᱮᱧ ᱜᱮ᱾ ᱦᱳᱭ᱾ ᱟᱨ ᱥᱮᱨᱮᱧ ᱫᱚ ᱱᱤᱛᱚᱜ ᱵᱟᱹᱞᱤᱧ ᱤᱭᱟᱹ ᱜᱚᱫ ᱠᱮᱭᱟ ᱱᱟᱦᱟᱜ᱾ ᱱᱚᱝᱠᱟ ᱫᱚ ᱟᱹᱞᱤᱧ ᱞᱮᱨᱤᱠᱥ ᱠᱟᱱ ᱜᱮᱭᱟ ᱱᱟᱦᱟᱜ ᱞᱤᱧ᱾ ᱟᱪᱪᱷᱟ, ᱟᱪᱪᱷᱟ᱾ ᱞᱮᱨᱤᱠᱥ ᱠᱟᱱᱟᱞᱤᱧ ᱥᱮᱨᱮᱧ ᱨᱮᱱ᱾ ᱟᱫᱚ ᱱᱤᱛᱚᱜ ᱱᱟᱦᱟᱜ ᱚᱱᱠᱟ ᱠᱷᱟᱥ ᱨᱮ ᱵᱟᱹᱞᱤᱧ ᱩᱭᱦᱟᱹᱨ ᱜᱚᱫᱮᱜᱼᱟ ᱱᱟᱦᱟᱜ, ᱛᱚ ᱚᱱᱟ ᱱᱟᱦᱟᱜ ᱵᱟᱹᱞᱤᱧ ᱞᱟᱹᱭ ᱥᱟᱰᱮ ᱫᱟᱲᱮᱭᱟᱜ ᱠᱟᱱᱟ ᱱᱟᱦᱟᱜ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱛᱚᱵᱮ, ᱦᱮᱸ᱾ ᱦᱮᱸ, ᱴᱷᱤᱠ᱾ ᱡᱚᱦᱟᱨ ᱜᱮ᱾ ᱱᱚᱜᱼᱚᱭ ᱱᱚᱛᱮ ᱨᱮ ᱱᱟᱦᱟᱜ ᱵᱤᱴᱤ ᱛᱮᱠᱚ ᱟᱨ ᱫᱟᱹᱭ ᱛᱮᱠᱚ ᱠᱚ ᱱᱟᱦᱟᱜ ᱢᱮᱱᱟᱜ ᱠᱚᱣᱟ, ᱟᱨ ᱟᱹᱰᱤ ᱜᱟᱱ ᱱᱟᱦᱟᱜ ᱫᱤᱥᱚᱢ ᱯᱮᱲᱟ ᱠᱚ ᱦᱮᱡ ᱟᱠᱟᱱᱟ, ᱛᱚ ᱠᱩᱞᱤ ᱧᱚᱜ ᱠᱚᱣᱟ ᱱᱟᱦᱟᱜ ᱵᱚ ᱚᱠᱟ ᱠᱷᱚᱱ ᱠᱚ ᱦᱮᱡ ᱥᱮᱴᱮᱨ ᱟᱠᱟᱱᱟ ᱱᱟᱦᱟᱜ᱾ ᱛᱚ ᱡᱚᱦᱟᱨ ᱜᱮ ᱵᱤᱴᱤ, ᱢᱟ ᱞᱟᱹᱭ ᱧᱚᱜ ᱠᱟᱜ ᱯᱮ ᱛᱟᱵᱚ, ᱚᱠᱟ ᱨᱮᱱ ᱠᱟᱱᱟ ᱯᱮ ᱛᱟᱵᱚ? ᱡᱟᱞᱟ ᱴᱟᱺᱰᱤ ᱨᱮ᱾ ᱚᱠᱟ? ᱡᱟᱞᱟ ᱴᱟᱺᱰᱤ ᱨᱮ᱾ ᱦᱳᱭ, ᱚᱱᱟ ᱫᱚ ᱛᱤᱱᱟᱹᱜ ᱥᱟᱺᱜᱤᱧᱟ? ᱵᱚᱦᱚᱲᱫᱟ ᱥᱩᱨ᱾ ᱚ, ᱵᱚᱦᱚᱲᱫᱟ ᱥᱩᱨ᱾ ᱟᱨ ᱛᱮᱦᱮᱧ ᱜᱮᱯᱮ ᱦᱮᱡ ᱟᱠᱟᱱᱟ ᱪᱮ ᱦᱚᱞᱟ ᱦᱚᱸᱯᱮ ᱦᱮᱡ ᱟᱠᱟᱱᱟ? ᱛᱮᱦᱮᱧ ᱜᱮᱞᱮ ᱦᱮᱡ ᱟᱠᱟᱱᱟ᱾ ᱛᱮᱦᱮᱧ ᱜᱮ? ᱦᱳᱭ᱾ ᱚ, ᱟᱨ ᱦᱚᱞᱟ ᱠᱚᱫᱚ ᱵᱟᱯᱮ ᱥᱚᱢᱚᱭ ᱜᱚᱫ ᱞᱮᱱᱟ ᱯᱟᱞᱮᱱ? ᱵᱟᱝ ᱜᱮ᱾ ᱦᱳᱭ᱾ ᱟᱨ ᱡᱟᱣ ᱦᱚᱸᱯᱮ ᱦᱮᱡ ᱵᱟᱲᱟ ᱟᱠᱟᱱᱟ ᱪᱮ ᱱᱮᱥ ᱜᱮ ᱱᱟᱦᱟᱜ ᱯᱷᱟᱥᱴ ᱴᱟᱭᱤᱢ ᱯᱮ? ᱜᱮᱞᱮ ᱦᱮᱡ ᱟᱠᱟᱱᱟ᱾ ᱡᱟᱣ ᱠᱚᱫᱚ ᱵᱟᱯᱮ ᱦᱮᱡ ᱵᱟᱲᱟ ᱟᱠᱟᱱᱟ? ᱵᱟᱝ ᱜᱮ᱾ ᱵᱟᱰᱟᱭ ᱫᱚ ᱱᱟᱦᱟᱜ ᱯᱮ ᱵᱟᱰᱟᱭ ᱟᱠᱟᱫ ᱜᱮᱭᱟ, ᱛᱟ ᱨᱮᱦᱚᱸ ᱢᱟᱱᱮ ᱥᱚᱢᱚᱭ ᱠᱚ ᱵᱟᱭ ᱦᱩᱭ ᱜᱚᱫ ᱠᱟᱱ ᱛᱟᱦᱮᱸᱫ᱾ ᱦᱳᱭ᱾ ᱚᱱᱠᱟ ᱜᱮ ᱱᱟᱦᱟᱜ ᱟᱹᱞᱤᱧ ᱦᱚᱸ ᱱᱮᱥ ᱜᱮᱞᱤᱧ ᱦᱤᱡᱩᱜ ᱠᱟᱱᱟ ᱱᱟᱦᱟᱜ, ᱟᱫᱚ ᱚᱱᱠᱟ ᱫᱚ ᱱᱟᱦᱟᱜ ᱦᱚᱞᱟ ᱦᱚᱸᱞᱤᱧ ᱦᱮᱡ ᱟᱹᱞᱤᱧ ᱫᱚ᱾ ᱟᱨ ᱛᱮᱦᱮᱧ ᱫᱚ ᱱᱟᱦᱟᱜ ᱥᱮᱠᱮᱱᱰ ᱫᱤᱱ ᱱᱟᱦᱟᱜ ᱠᱟᱛᱷᱟ ᱫᱚ ᱟᱹᱞᱤᱧᱟᱜ ᱦᱤᱥᱟᱹᱵ ᱨᱮ ᱱᱟᱦᱟᱜ᱾ ᱦᱳᱭ ᱛᱚ᱾ ᱟᱨ ᱚᱲᱟᱜ ᱠᱚᱨᱮ ᱫᱚ ᱪᱮᱫ ᱚᱞᱚᱜ ᱠᱟᱱᱟ ᱵᱤᱱ ᱪᱮ ᱡᱟᱦᱟᱱᱟᱜ ᱠᱚ ᱪᱮᱫ ᱠᱚᱵᱤᱱ ᱪᱤᱠᱟᱹᱭᱟ? ᱢᱮᱴᱨᱤᱠ ᱵᱳᱨᱰ ᱞᱤᱧ ᱮᱢ ᱟᱠᱟᱫᱼᱟ᱾ ᱚ, ᱦᱳᱭ ᱛᱚ᱾ ᱟᱹᱰᱤ ᱱᱟᱯᱟᱭ᱾ ᱟᱨ ᱨᱮᱡᱟᱞᱴ ᱢᱟ ᱟᱹᱣᱨᱤᱭᱟᱜᱼᱟ? ᱚᱰᱚᱠ ᱟᱠᱟᱱᱟ, ᱟᱫᱚ ᱱᱮᱥ ᱫᱚ ᱵᱟᱹᱞᱤᱧ ᱠᱚᱞᱮᱡᱮᱜᱼᱟ᱾ ᱟᱪᱪᱷᱟ, ᱟᱪᱪᱷᱟ᱾ ᱯᱟᱥ ᱫᱚ ᱯᱟᱥ ᱠᱟᱜᱼᱟ ᱵᱤᱱ? ᱦᱳᱭ, ᱯᱟᱥ ᱟᱠᱟᱫ ᱜᱮᱭᱟᱞᱤᱧ᱾ ᱟᱫᱚ ᱠᱟᱹᱡ ᱫᱷᱟᱨᱟ ᱞᱤᱧ ᱠᱩᱞᱤ ᱧᱚᱜ ᱵᱤᱱᱟ, ᱢᱮᱱᱫᱚ ᱚᱞ ᱪᱤᱠᱤ ᱫᱚ ᱵᱟᱰᱟᱭ ᱟᱠᱟᱫ ᱵᱤᱱ ᱪᱮ ᱱᱟᱜ ᱵᱟᱝ ᱜᱮ? ᱩᱱᱟᱹᱜ ᱵᱟᱹᱞᱤᱧ ᱵᱟᱰᱟᱭᱟ᱾ ᱠᱚᱢ ᱥᱚᱢ? ᱩᱱᱟᱹᱜ ᱯᱟᱲᱦᱟᱣ ᱜᱮ ᱵᱟᱝ ᱜᱮ ᱚᱞ ᱪᱤᱠᱤ᱾ ᱦᱳᱭ ᱛᱚ, ᱱᱤᱛᱚᱜ ᱫᱚ ᱱᱟᱦᱟᱜ ᱟᱹᱰᱤ ᱜᱟᱱ ᱩᱱᱱᱚᱛᱤ ᱤᱫᱤᱜ ᱠᱟᱱᱟ ᱱᱟᱦᱟᱜ, ᱟᱵᱚᱣᱟᱜ ᱥᱟᱱᱛᱟᱲᱟᱜ ᱡᱤᱱᱤᱥ ᱠᱟᱱᱟ, ᱛᱚ ᱚᱞ ᱪᱤᱠᱤ ᱦᱚᱸ ᱠᱟᱹᱡ ᱠᱟᱹᱡ ᱛᱮ ᱪᱮᱫᱚᱜᱼᱟ, ᱦᱳᱭ ᱥᱮ? ᱦᱳᱭ᱾ ᱟᱨ ᱛᱮᱦᱮᱧ ᱢᱟ ᱱᱟᱦᱟᱜ 5 ᱛᱟᱹᱨᱤᱠᱷ ᱠᱟᱱᱟ, 5 ᱥᱮᱯᱴᱮᱢᱵᱚᱨ, ᱵᱟᱰᱟᱭ ᱟᱠᱟᱫ ᱜᱮᱭᱟ ᱵᱤᱱ ᱪᱮᱫ ᱫᱤᱱ ᱠᱟᱱᱟ ᱱᱟᱦᱟᱜ? ᱛᱮᱦᱮᱧ ᱜᱩᱨᱩ ᱫᱤᱵᱚᱥ ᱠᱟᱱᱟ᱾ ᱦᱳᱭ, ᱜᱩᱨᱩ ᱫᱤᱵᱚᱥ, ᱴᱷᱤᱠ ᱠᱟᱛᱷᱟ ᱜᱮ ᱱᱟᱦᱟᱜ᱾ ᱜᱩᱨᱩ ᱫᱤᱵᱚᱥ ᱢᱮᱱᱫᱚ ᱥᱤᱪᱪᱷᱚᱠ ᱫᱤᱵᱚᱥ, ᱜᱩᱨᱩ ᱫᱤᱵᱚᱥ ᱪᱮ ᱴᱤᱪᱟᱨᱥ ᱰᱮ ᱢᱮᱱᱛᱮ ᱵᱚ ᱢᱮᱱᱟ, ᱦᱮᱸ ᱪᱮ? ᱟᱹᱰᱤ ᱱᱟᱯᱟᱭ ᱱᱟᱦᱟᱜ᱾ ᱟᱨ ᱴᱷᱤᱠ ᱜᱮᱭᱟ ᱵᱤᱴᱤ, ᱦᱳᱭ ᱛᱮ ᱵᱟᱨ ᱯᱚᱫ ᱞᱟᱹᱭ ᱞᱟᱹᱜᱤᱫ ᱛᱮ ᱟᱹᱰᱤ ᱟᱭᱢᱟ ᱥᱟᱨᱦᱟᱣ, ᱦᱳᱭ᱾ ᱦᱳᱭ᱾ ᱟᱨ ᱵᱮᱥ ᱛᱮ ᱚᱞᱚᱜ ᱵᱤᱱ, ᱦᱳᱭ ᱪᱮ? ᱦᱳᱭ᱾ ᱟᱨ ᱟᱹᱵᱤᱱ ᱫᱚ ᱵᱤᱴᱤ? ᱪᱮᱫ? ᱟᱹᱵᱤᱱ ᱫᱚ? ᱚᱲᱟᱜ ᱚᱠᱟᱨᱮ? ᱚᱸᱰᱮ ᱜᱮ? ᱚᱸᱰᱮ ᱜᱮ, ᱡᱮᱞᱟ ᱴᱟᱺᱰᱤ᱾ ᱟᱪᱪᱷᱟ, ᱱᱚᱰᱮ ᱱᱟᱦᱟᱜ ᱡᱟᱦᱟᱸ ᱛᱤᱱᱟᱹᱜ ᱢᱮᱱᱟᱜ ᱯᱮᱭᱟ ᱱᱟᱦᱟᱜ, ᱡᱚᱛᱚ ᱟᱯᱮ ᱢᱤᱫᱴᱤᱡ ᱴᱤᱢ ᱨᱮᱱ ᱜᱮ, ᱢᱤᱫᱴᱤᱡ ᱟᱹᱛᱩ ᱨᱮᱱ ᱜᱮ ᱪᱮ? ᱦᱳᱭ᱾ ᱦᱳᱭ ᱛᱚᱵᱮ ᱴᱤᱢ ᱢᱟ, ᱦᱳᱭ, ᱵᱟᱨ ᱯᱚᱫ ᱞᱟᱹᱭ ᱞᱟᱹᱜᱤᱫ ᱛᱮ ᱡᱚᱛᱚ ᱦᱚᱲ ᱟᱹᱰᱤ ᱟᱭᱢᱟ ᱥᱟᱨᱦᱟᱣ, ᱦᱳᱭ᱾ ᱦᱳᱭ᱾ ᱟᱨ ᱴᱷᱤᱠ ᱜᱮᱭᱟ, ᱫᱮᱞᱟ ᱵᱚᱱ ᱛᱚᱵᱮ ᱟᱨᱦᱚᱸ ᱵᱞᱚᱜ ᱨᱮ ᱠᱚᱱᱴᱤᱱᱤᱭᱩ ᱛᱟᱦᱮᱱ ᱯᱮ, ᱟᱨᱦᱚᱸ ᱠᱤᱪᱷᱩ ᱜᱟᱱ ᱫᱤᱥᱚᱢ ᱯᱮᱲᱟ ᱥᱟᱶ ᱵᱚ ᱜᱟᱞᱢᱟᱨᱟᱣᱟ᱾ ᱱᱚᱜᱼᱚᱭ ᱱᱚᱝᱠᱟ ᱱᱟᱦᱟᱜ ᱟᱨᱦᱚᱸ ᱱᱚᱝᱠᱟ ᱜᱮ ᱫᱤᱥᱚᱢ ᱯᱮᱲᱟ ᱥᱟᱶ ᱵᱚ ᱧᱟᱯᱟᱢ ᱟᱠᱟᱱᱟ᱾ ᱱᱚᱛᱮ ᱨᱮ ᱱᱟᱦᱟᱜ ᱫᱤᱫᱤ ᱢᱮᱱᱟᱭᱟ ᱟᱨ ᱩᱱᱤ ᱥᱟᱶ ᱜᱮ ᱠᱤᱪᱷᱩ ᱵᱚ ᱨᱚᱯᱚᱲᱟ ᱟᱨ ᱚᱠᱟ ᱠᱷᱚᱱ ᱱᱟᱦᱟᱜ ᱠᱤᱱ ᱦᱮᱡ ᱥᱮᱴᱮᱨ ᱟᱠᱟᱱᱟ᱾ ᱟᱨ ᱡᱚᱦᱟᱨ ᱜᱮ ᱫᱤ ᱢᱟ ᱤᱧ ᱥᱮᱫ ᱠᱷᱚᱱ, ᱦᱳᱭ᱾ ᱡᱚᱦᱟᱨ ᱜᱮ᱾ ᱦᱳᱭ, ᱟᱨ ᱚᱲᱟᱜ ᱫᱚ ᱱᱟᱦᱟᱜ ᱚᱠᱟᱨᱮ? ᱯᱩᱠᱷᱩᱨᱤᱭᱟᱹ᱾ ᱯᱩᱠᱷᱩᱨᱤᱭᱟᱹ, ᱚᱱᱟ ᱫᱚ ᱱᱚᱣᱟ ᱳᱰᱤᱥᱟ ᱜᱮ ᱪᱮ? ᱦᱳᱭ, ᱳᱰᱤᱥᱟ ᱜᱮ᱾ ᱚ, ᱛᱤᱱᱟᱹᱜ ᱥᱟᱺᱜᱤᱧᱟ ᱱᱚᱰᱮ ᱠᱷᱚᱱ ᱫᱚ? ᱚᱱᱠᱟᱛᱮ ᱢᱟᱱᱮ 30-40 ᱜᱟᱱ ᱦᱩᱭᱩᱜᱼᱟ᱾ ᱚ, ᱮᱱᱠᱷᱟᱱ ᱛᱤᱱᱟᱹᱜ ᱰᱷᱮᱨ ᱯᱷᱮᱢᱤᱞᱤ ᱯᱮ ᱦᱮᱡ ᱟᱠᱟᱱᱟ ᱪᱮ ᱜᱟᱛᱮ ᱠᱚ ᱥᱟᱶ? ᱵᱟᱝ, ᱯᱷᱮᱢᱤᱞᱤ ᱞᱮ ᱦᱮᱡ ᱟᱠᱟᱱᱟ᱾ ᱯᱷᱮᱢᱤᱞᱤ? ᱮᱱᱠᱷᱟᱱ ᱛᱮᱦᱮᱧ ᱥᱩᱢᱩᱝ ᱜᱮ ᱪᱮ ᱦᱚᱞᱟ ᱦᱚᱸᱯᱮ ᱦᱮᱡ ᱞᱮᱱᱟ? ᱦᱮᱡ ᱞᱮᱱ ᱛᱟᱦᱮᱸᱫ᱾ ᱦᱚᱞᱟ ᱦᱚᱸ? ᱦᱳᱭ᱾ ᱟᱨ ᱵᱚᱸᱜᱟ ᱵᱩᱨᱩ ᱠᱮᱜᱼᱟ ᱪᱮ ᱯᱮ ᱵᱟᱝ? ᱵᱟᱝᱟ, ᱵᱟᱞᱮ ᱵᱚᱸᱜᱟ ᱵᱩᱨᱩ ᱠᱮᱜᱼᱟ, ᱮᱭᱥᱮ ᱜᱮ᱾ ᱟᱨ ᱪᱮᱛᱟᱱ ᱫᱚᱯᱮ ᱨᱟᱠᱟᱵ ᱞᱮᱱᱟ ᱪᱮ ᱵᱟᱝ? ᱦᱳᱭ, ᱨᱟᱠᱟᱵ ᱞᱮᱱ ᱛᱟᱦᱮᱸᱫ, ᱟᱬᱜᱚ ᱨᱩᱣᱟᱹᱲ ᱱᱟᱞᱮ᱾ ᱛᱮᱦᱮᱧ ᱜᱮ? ᱦᱚᱞᱟ ᱦᱚᱸ ᱛᱮᱦᱮᱧ ᱦᱚᱸ᱾ ᱚ, ᱮᱱᱠᱷᱟᱱ ᱮᱱᱟᱝ ᱟᱬᱜᱟᱛ ᱨᱮᱯᱮ ᱦᱮᱡ ᱞᱮᱱᱟ ᱛᱟᱦᱮᱸᱫ? ᱵᱟᱝᱟ, 4ᱴᱟ ᱞᱮᱠᱟ᱾ 4ᱴᱟ ᱞᱮᱠᱟ ᱤᱱᱟᱹᱜ ᱞᱟᱜᱮ ᱯᱮ ᱦᱮᱡ ᱥᱮᱱ ᱮᱱᱟ? ᱦᱳᱭ᱾ ᱥᱯᱤᱰ ᱫᱷᱟᱨᱟ ᱛᱮ ᱵᱟᱪᱮ? ᱦᱳᱭ, ᱚᱱᱠᱟ ᱜᱮ᱾ ᱟᱨ ᱡᱟᱣ ᱠᱚᱦᱚᱸ ᱵᱤᱱ ᱦᱮᱡ ᱵᱟᱲᱟ ᱟᱠᱟᱱᱟ ᱪᱮ ᱱᱮᱥ ᱜᱮ ᱱᱟᱜ ᱯᱷᱟᱥᱴ ᱴᱟᱭᱤᱢ? ᱵᱟᱝᱟ, ᱱᱤᱭᱟᱹ ᱥᱟᱞᱟᱜ ᱯᱮ ᱥᱮᱨᱢᱟ ᱦᱩᱭᱮᱱᱟ ᱦᱮᱡ ᱟᱠᱟᱱᱟᱞᱮ᱾ ᱚ ᱦᱚᱸ, ᱱᱚᱰᱮ ᱫᱚ ᱨᱮᱜᱩᱞᱟᱨ ᱫᱷᱟᱨᱟ ᱜᱮ ᱱᱟᱜ ᱵᱤᱱ ᱦᱤᱡᱩᱜ ᱠᱟᱱᱟ, ᱨᱮᱜᱩᱞᱟᱨ ᱫᱷᱟᱨᱟ ᱜᱮ᱾ ᱦᱳᱭ᱾ ᱟᱨ ᱟᱹᱵᱤᱱ ᱥᱟᱶᱛᱮ ᱚᱠᱚᱭ ᱠᱚ ᱱᱟᱜ ᱠᱚ ᱦᱮᱡ ᱟᱠᱟᱱᱟ? ᱢᱟᱱᱮ ᱡᱟᱶᱟᱭ ᱛᱟᱠᱚ ᱠᱚ ᱦᱮᱡ ᱟᱠᱟᱱᱟ᱾ ᱦᱳᱭ᱾ ᱫᱟᱹᱭ ᱛᱟᱠᱚ ᱠᱚ ᱟᱹᱰᱤ ᱥᱟᱸᱜᱮ ᱜᱮᱞᱮ ᱦᱮᱡ ᱟᱠᱟᱱᱟ᱾ ᱟᱪᱪᱷᱟ, ᱟᱪᱪᱷᱟ᱾ ᱦᱳᱭ᱾ ᱴᱷᱤᱠ ᱜᱮ, ᱢᱟ ᱛᱚᱵᱮ ᱫᱤ, ᱟᱨ ᱱᱚᱜᱼᱚᱭ ᱱᱚᱝᱠᱟ ᱜᱟᱞᱢᱟᱨᱟᱣ ᱮᱱᱟ ᱵᱚᱱ ᱱᱩᱭ ᱫᱤ ᱥᱟᱞᱟᱜ ᱱᱟᱦᱟᱜ, ᱫᱤᱫᱤ ᱛᱟᱹᱠᱤᱱ ᱥᱟᱞᱟᱜ ᱱᱟᱦᱟᱜ᱾ ᱟᱨ ᱱᱚᱰᱮ ᱱᱟᱦᱟᱜ ᱡᱟᱱᱛᱟᱲ ᱢᱟᱱᱮ ᱫᱚ ᱪᱮᱫ ᱡᱤᱱᱤᱥ ᱠᱟᱱᱟ ᱱᱟᱦᱟᱜ, ᱚᱱᱟ ᱠᱤᱪᱷᱩ ᱵᱤᱱ ᱵᱟᱰᱟᱭ ᱟᱠᱟᱫ ᱪᱮ ᱵᱟᱝ? ᱵᱟᱹᱞᱤᱧ ᱵᱟᱰᱟᱭ ᱟᱠᱟᱫᱼᱟ᱾ ᱦᱳᱭᱛᱚ, ᱚᱱᱠᱟ ᱱᱟᱦᱟᱜ ᱡᱟᱱᱛᱟᱲ ᱫᱚ ᱪᱮᱫ ᱱᱟᱦᱟᱜ, ᱢᱟᱱᱮ ᱱᱚᱜᱼᱚᱭ ᱵᱚᱪᱷᱚᱨ ᱨᱮ ᱟᱵᱚᱣᱟᱜ ᱡᱟᱦᱟᱸ ᱛᱤᱱᱟᱹᱜ ᱜᱮ ᱪᱟᱥᱵᱟᱥ ᱠᱚ ᱦᱩᱭᱩᱜ ᱠᱟᱱᱟ ᱪᱮ, ᱚᱱᱟ ᱵᱟᱠᱷᱨᱟ ᱛᱮ ᱵᱚᱸᱜᱟ ᱵᱩᱨᱩᱭᱟᱠᱚ, ᱵᱚᱸᱜᱟ ᱵᱩᱨᱩᱭᱟᱵᱚᱱ ᱱᱟᱦᱟᱜ, ᱡᱮᱢᱚᱱ ᱠᱤ ᱦᱩᱲᱩ ᱠᱚ ᱮᱢᱟᱱ ᱠᱚ, ᱢᱟᱱᱮ ᱫᱟᱜ ᱠᱚ ᱱᱟᱯᱟᱭ ᱛᱮ ᱦᱤᱡᱩᱜ ᱢᱟ, ᱚᱱᱟ ᱵᱟᱠᱷᱨᱟ ᱛᱮ ᱱᱟᱦᱟᱜ᱾ ᱦᱳᱭ᱾ ᱟᱨ ᱪᱤᱞᱤ ᱪᱤᱞᱤ ᱠᱚ ᱵᱚᱸᱜᱟ ᱠᱚᱣᱟ, ᱚᱱᱟ ᱫᱚᱵᱤᱱ ᱵᱟᱰᱟᱭ ᱟᱠᱟᱫ ᱪᱮ ᱵᱟᱝ ᱡᱟᱱᱛᱟᱲ ᱨᱮ? ᱵᱟᱹᱞᱤᱧ ᱵᱟᱰᱟᱭ ᱟᱠᱟᱫᱼᱟ᱾ ᱚᱱᱠᱟ ᱫᱚ ᱱᱟᱦᱟᱜ ᱱᱚᱰᱮ ᱡᱟᱱᱛᱟᱲ ᱨᱮᱢᱟ ᱱᱟᱦᱟᱜ ᱟᱹᱰᱤ ᱜᱟᱱ ᱡᱟᱭᱜᱟ ᱨᱮ ᱱᱟᱦᱟᱜ ᱠᱚ ᱵᱚᱸᱜᱟᱭ ᱜᱮᱭᱟ, ᱢᱮᱱᱠᱷᱟᱱ ᱠᱟᱰᱟ ᱠᱚ ᱵᱚᱸᱜᱟ ᱠᱚᱣᱟ ᱡᱟᱹᱥᱛᱤ ᱱᱟᱦᱟᱜ ᱛᱟᱦᱮᱱ᱾ ᱦᱳᱭ᱾ ᱦᱳᱭ, ᱠᱟᱰᱟ᱾ ᱟᱨ ᱱᱚᱰᱮ ᱦᱚᱸ ᱡᱟᱦᱟᱸ ᱛᱤᱱᱟᱹᱜ ᱱᱟᱦᱟᱜ ᱵᱟᱰᱟᱭ ᱠᱟᱱᱟ, ᱢᱮᱱᱫᱚ 5 ᱥᱟᱞ ᱨᱮ ᱢᱤᱫ ᱫᱷᱟᱣ ᱱᱟᱦᱟᱜ ᱠᱟᱰᱟ ᱠᱚ ᱵᱚᱸᱜᱟ ᱠᱚᱣᱟ᱾ 5 ᱥᱟᱞ ᱨᱮ ᱢᱤᱫ ᱫᱷᱟᱣ? ᱦᱳᱭ, 5 ᱥᱟᱞ ᱨᱮ ᱢᱤᱫ ᱫᱷᱟᱣ᱾ ᱤᱱᱟᱹ ᱯᱚᱨᱮ ᱱᱟᱦᱟᱜ ᱢᱮᱨᱚᱢ ᱠᱚ, ᱥᱤᱢ ᱠᱚᱠᱚ ᱵᱚᱸᱜᱟ ᱠᱚᱣᱟ᱾ ᱦᱳᱭ᱾ ᱟᱨ ᱴᱷᱤᱠ ᱜᱮ, ᱢᱟ ᱛᱚᱵᱮ ᱫᱤ, ᱦᱳᱭ ᱪᱮ? ᱦᱳᱭ᱾ ᱵᱟᱨ ᱯᱚᱫ ᱨᱚᱯᱚᱲ ᱞᱟᱹᱜᱤᱫ ᱛᱮ ᱟᱹᱰᱤ ᱟᱭᱢᱟ ᱥᱟᱨᱦᱟᱣ, ᱦᱳᱭ᱾ ᱦᱳᱭ᱾ ᱦᱳᱭ, ᱴᱷᱤᱠ ᱜᱮ᱾ ᱱᱩᱠᱤᱱ ᱫᱤᱫᱤ ᱛᱟᱹᱠᱤᱱ ᱥᱟᱞᱟᱜ ᱱᱟᱦᱟᱜ ᱵᱚ ᱠᱟᱛᱷᱟᱭᱮᱱᱟ᱾ ᱟᱨ ᱟᱹᱰᱤ ᱱᱟᱯᱟᱭ ᱠᱤᱱ ᱨᱚᱲ ᱥᱟᱰᱮᱭᱟᱫ ᱵᱚᱱᱟ ᱱᱟᱦᱟᱜ᱾ ᱳᱰᱤᱥᱟ ᱯᱟᱥᱴᱟ ᱠᱷᱚᱱ ᱜᱮᱠᱤᱱ ᱦᱮᱡ ᱟᱠᱟᱱᱟ ᱱᱟᱦᱟᱜ᱾ ᱟᱨ ᱡᱟᱦᱟᱸᱭ ᱠᱚ ᱛᱟᱵᱚ ᱵᱟᱯᱮ ᱦᱮᱡ ᱟᱠᱟᱱᱟ ᱱᱟᱦᱟᱜ, ᱩᱱᱠᱩ ᱠᱚ ᱠᱟᱞᱚᱢ ᱥᱟᱛᱚᱢ ᱦᱤᱡᱩᱜ ᱯᱮ ᱟᱨ ᱧᱮᱞ ᱤᱫᱤ ᱯᱮ᱾ ᱛᱚ ᱱᱚᱛᱮ ᱨᱮ ᱱᱟᱦᱟᱜ ᱫᱤᱫᱤ ᱛᱟᱠᱚ ᱵᱚ ᱧᱟᱢ ᱟᱠᱟᱫ ᱠᱚᱣᱟ ᱟᱨ ᱵᱤᱴᱤ ᱛᱟᱠᱚ ᱠᱚ ᱢᱮᱱᱟᱜ ᱠᱚᱣᱟ ᱱᱟᱦᱟᱜ, ᱟᱨ ᱠᱤᱪᱷᱤ ᱜᱟᱱ ᱵᱚ ᱜᱟᱞᱚᱪ ᱧᱚᱜᱟ ᱱᱟᱦᱟᱜ ᱱᱚᱛᱮ ᱨᱮ᱾ ᱟᱪᱪᱷᱟ ᱫᱤ, ᱟᱯᱮ ᱫᱚ ᱚᱠᱟ ᱨᱮᱱ ᱱᱟᱦᱟᱜ? ᱟᱞᱮ ᱫᱚ ᱵᱷᱟᱜᱟᱵᱟᱲᱟ ᱨᱮᱱ᱾ ᱟᱪᱪᱷᱟ᱾ ᱟᱨ ᱛᱤᱥ ᱯᱮ ᱦᱮᱡ ᱟᱠᱟᱱᱟ? ᱦᱚᱞᱟ ᱢᱟᱦᱫᱮᱨ ᱫᱚᱯᱮ ᱦᱮᱡ ᱞᱮᱱᱟ ᱪᱮ ᱵᱟᱝ? ᱵᱟᱝᱟ, ᱦᱚᱞᱟ ᱫᱚ ᱟᱞᱮ ᱞᱮ ᱦᱮᱡ ᱞᱮᱱᱟ᱾ ᱟᱯᱮ ᱯᱮ ᱦᱮᱡᱼᱟ? ᱚ, ᱦᱳᱭᱛᱚ᱾ ᱟᱨ ᱡᱟᱣ ᱠᱚᱯᱮ ᱦᱮᱡ ᱵᱟᱲᱟ ᱟᱠᱟᱱᱟ ᱪᱮ ᱵᱟᱝ ᱜᱮ? ᱦᱮᱡ ᱟᱠᱟᱱ ᱜᱮᱭᱟᱞᱮ᱾ ᱱᱤᱭᱟᱹ ᱵᱟᱨ ᱫᱚ ᱱᱟᱦᱟᱜ ᱦᱚᱞᱟ ᱟᱨ ᱛᱮᱦᱮᱧ ᱵᱟᱨᱥᱤᱧ ᱵᱟᱪᱮ? ᱦᱳᱭ᱾ ᱚ, ᱟᱨ ᱦᱟᱱᱛᱮ ᱪᱮᱛᱟᱱ ᱫᱚᱯᱮ ᱨᱟᱠᱟᱵ ᱞᱮᱱᱟ ᱪᱮ ᱵᱟᱝ ᱜᱮ? ᱵᱟᱝᱟ᱾ ᱵᱟᱝ ᱜᱮ? ᱚ ᱦᱚᱸ, ᱦᱚᱞᱟ ᱫᱚ ᱱᱟᱦᱟᱜ, ᱟᱨ ᱦᱚᱞᱟ ᱦᱚᱸ ᱵᱟᱝᱟ, ᱛᱮᱦᱮᱧ ᱦᱚᱸ ᱵᱟᱝ ᱜᱮ? ᱦᱚᱞᱟ ᱫᱚᱞᱮ ᱨᱟᱠᱟᱵ ᱞᱮᱱᱟ ᱛᱟᱦᱮᱸᱫ᱾ ᱦᱚᱞᱟ ᱫᱚ ᱨᱟᱠᱟᱵ ᱞᱮᱱᱟ ᱯᱮ? ᱚ, ᱦᱚᱞᱟ ᱫᱚ ᱱᱟᱦᱟᱜ ᱠᱚ ᱨᱟᱠᱟᱵ ᱞᱮᱱᱟ ᱵᱤᱴᱤ ᱛᱟᱠᱚ᱾ ᱟᱨ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱦᱚᱸ, ᱵᱩᱡᱷᱟᱹᱜ ᱠᱟᱱᱟ᱾ ᱟᱹᱛᱩ ᱫᱚ ᱱᱟᱦᱟᱜ ᱪᱮᱫ ᱟᱹᱛᱩ ᱯᱮ ᱞᱟᱹᱭ ᱠᱮᱜᱼᱟ? ᱵᱷᱟᱜᱟᱵᱮᱰᱟ᱾ ᱚᱱᱟ ᱫᱚ ᱚᱠᱟ ᱥᱮᱫ ᱨᱮ ᱢᱮᱱᱟᱜᱼᱟ? ᱰᱩᱢᱵᱩᱨᱤᱭᱟᱹ ᱢᱟᱲᱟᱝ᱾ ᱰᱩᱢᱵᱩᱨᱤᱭᱟᱹ ᱢᱟᱲᱟᱝ᱾ ᱛᱤᱱᱟᱹᱜ ᱥᱟᱺᱜᱤᱧᱟ? ᱩᱱᱟᱹᱜ ᱥᱟᱺᱜᱤᱧ ᱫᱚ ᱵᱟᱝ᱾ ᱥᱩᱨ ᱧᱚᱜ ᱜᱮ᱾ ᱡᱟᱭᱦᱳᱠ, ᱮᱱᱦᱚᱸ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? ᱦᱮᱸ? ᱮᱵᱷᱨᱮᱡᱽ ᱤᱱᱟᱹ 20-30 ᱠᱤᱞᱳᱢᱤᱴᱟᱨ ᱜᱟᱱ ᱦᱩᱭᱩᱜᱼᱟ? ᱦᱩᱭᱩᱜᱼᱟ? ᱚ, ᱦᱳᱭᱛᱚ᱾ ᱟᱨ ᱚᱱᱟ ᱥᱟᱶᱛᱮ ᱚᱞ ᱠᱚᱫᱚ ᱯᱮ ᱚᱞᱚᱜ ᱠᱟᱱᱟ ᱪᱮ ᱵᱟᱝ? ᱚᱞᱚᱜ ᱠᱟᱱᱟᱞᱮ, ᱟᱫᱷᱟᱱ ᱫᱚ, ᱟᱫᱷᱟᱱ ᱫᱚᱞᱮ ᱵᱟᱹᱜᱤ ᱠᱮᱜᱼᱟ᱾ ᱮᱱᱦᱚᱸ ᱛᱤᱱᱟᱹᱜ ᱨᱮ ᱮᱱᱠᱷᱟᱱ ᱟᱢ ᱚᱞᱚᱜ ᱠᱟᱱᱟ? ᱵᱟᱝᱜᱮ, ᱱᱤᱭᱟᱹ ᱛᱷᱚᱨ ᱵᱳᱨᱰ ᱤᱧ ᱮᱢ ᱟᱠᱟᱜᱼᱟ᱾ ᱚ ᱦᱚᱸ, ᱢᱮᱴᱨᱤᱠ ᱵᱳᱨᱰ᱾ ᱦᱳᱭ, ᱟᱫᱚ ᱵᱟᱹᱧ ᱠᱚᱞᱮᱡᱮᱜᱼᱟ᱾ ᱚ ᱦᱚᱸ, ᱵᱟᱢ ᱠᱚᱞᱮᱡᱮᱜᱼᱟ᱾ ᱟᱫᱚ ᱠᱚᱞᱮᱡᱽ ᱢᱮ, ᱠᱚᱱᱴᱤᱱᱤᱭᱩ ᱢᱮ, ᱪᱮᱫ ᱞᱟᱹᱜᱤᱫ ᱵᱟᱹᱜᱤᱭᱟ? ᱵᱟᱹᱜᱤᱭᱮᱜ ᱟᱹᱧ ᱚᱞᱚᱜ᱾ ᱟᱞᱚᱢ ᱵᱟᱹᱜᱤᱭᱟ, ᱚᱞᱚᱜ ᱫᱚ ᱠᱚᱱᱴᱤᱱᱤᱭᱩ ᱜᱮᱭᱟ ᱵᱚ, ᱵᱟᱵᱚ ᱵᱟᱹᱜᱤᱭᱟ, ᱦᱮᱸ ᱪᱮ? ᱟᱨ ᱚᱱᱟ ᱥᱟᱶᱛᱮ ᱱᱤᱛᱚᱜ ᱵᱟᱭ ᱦᱩᱭ ᱛᱮ ᱵᱟᱹᱧ ᱠᱚᱞᱮᱡᱽ ᱜᱮᱭᱟ᱾ ᱟᱪᱪᱷᱟ, ᱯᱩᱭᱥᱟᱹ᱾ ᱦᱳᱭ, ᱚᱱᱠᱟ ᱫᱚ ᱦᱩᱭ ᱵᱟᱲᱟ ᱜᱚᱫᱚᱜ ᱜᱮᱭᱟ, ᱮᱱᱛᱮ ᱨᱮᱦᱚᱸ ᱡᱟᱦᱟᱸ ᱠᱟᱛᱮ ᱮᱰᱡᱟᱥᱴ ᱠᱟᱛᱮ, ᱪᱮᱫᱟᱜ ᱥᱮ ᱫᱤᱱ ᱫᱚ ᱴᱟᱭᱤᱢ ᱫᱚ ᱵᱟᱭ ᱧᱟᱢᱚᱜᱼᱟ᱾ ᱱᱤᱛᱚᱜ ᱡᱟᱦᱟᱸ ᱴᱟᱭᱤᱢ ᱱᱤᱛᱚᱜ ᱵᱚ ᱧᱟᱢ ᱟᱠᱟᱜᱼᱟ, ᱛᱟᱭᱚᱢ ᱛᱮ ᱡᱟᱦᱟᱸ ᱛᱤᱥ ᱱᱟᱦᱟᱜ ᱵᱚ ᱢᱟᱨᱟᱝ ᱞᱮᱱᱠᱷᱟᱱ, ᱛᱟᱭᱚᱢ ᱛᱮ ᱟᱵᱚ ᱛᱮᱜᱮ ᱵᱚ ᱩᱭᱦᱟᱹᱨᱟ, ᱛᱟᱭᱚᱢ ᱪᱮᱫᱟᱜ ᱪᱚ ᱵᱟᱹᱧ ᱯᱟᱲᱦᱟᱣ ᱞᱮᱱᱟ, ᱚᱱᱠᱟ ᱥᱟᱹᱨᱤᱜᱮ᱾ ᱟᱨ ᱚᱱᱟ ᱥᱟᱶᱛᱮ ᱱᱟᱦᱟᱜ ᱱᱤᱛᱚᱜ ᱚᱞ ᱪᱤᱠᱤ ᱠᱚ ᱪᱮᱫ ᱵᱟᱲᱟ ᱟᱠᱟᱱᱟ ᱪᱮ ᱵᱟᱝ ᱜᱮ? ᱦᱮᱸ? ᱚᱞ ᱪᱤᱠᱤ? ᱵᱟᱝ᱾ ᱚ, ᱵᱟᱝ ᱜᱮ? ᱵᱷᱩᱢᱤᱡᱽ ᱠᱟᱱ ᱛᱟᱞᱮᱭᱟ᱾ ᱚ, ᱟᱪᱪᱷᱟ, ᱟᱪᱪᱷᱟ, ᱦᱳᱭ ᱱᱟᱦᱟᱜ ᱵᱷᱩᱢᱤᱡᱽ ᱠᱟᱱᱟ᱾ ᱵᱷᱩᱢᱤᱡᱽ ᱟᱯᱮ ᱫᱚ? ᱦᱳᱭ, ᱴᱷᱤᱠ ᱜᱮ᱾ ᱟᱨ ᱱᱚᱰᱮ ᱨᱟᱹᱥᱠᱟᱹ ᱢᱟ ᱵᱩᱡᱷᱟᱹᱜ ᱠᱟᱱ ᱜᱮᱭᱟ ᱪᱮ? ᱟᱨ ᱠᱟᱞᱚᱢ ᱥᱟᱛᱚᱢ ᱡᱟᱦᱟᱸᱭ ᱠᱚ ᱱᱟᱦᱟᱜ ᱵᱟᱠᱚ ᱦᱮᱡ ᱠᱟᱱᱟ ᱱᱮᱥ, ᱩᱱᱠᱩ ᱵᱟᱠᱷᱨᱟ ᱪᱮᱫ ᱵᱤᱱ ᱞᱟᱹᱭ ᱧᱚᱜᱟ? ᱡᱟᱦᱟᱸᱭ ᱠᱚ ᱱᱟᱦᱟᱜ ᱱᱚᱰᱮ ᱵᱟᱠᱚ ᱦᱮᱡ ᱵᱟᱲᱟ ᱟᱠᱟᱱᱟ ᱱᱟᱦᱟᱜ, ᱚᱱᱟ ᱯᱟᱠᱲᱟ ᱡᱟᱱᱛᱷᱟᱲ ᱱᱟᱦᱟᱜ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱚᱱᱟ ᱜᱮ ᱞᱟᱹᱭ ᱧᱚᱜ ᱟᱠᱚ ᱵᱤᱱ, ᱟᱨ ᱦᱤᱡᱩᱜ ᱢᱟᱠᱚ ᱪᱮ ᱵᱟᱝᱟ, ᱚᱱᱟ ᱠᱚ ᱠᱟᱹᱡ ᱞᱟᱹᱭ ᱧᱚᱜ ᱟᱠᱚ ᱵᱤᱱ᱾ ᱦᱮᱸ, ᱨᱟᱹᱥᱠᱟᱹ ᱜᱮ ᱵᱩᱡᱷᱟᱹᱜ ᱠᱟᱱᱟ, ᱠᱟᱞᱚᱢ ᱦᱚᱸᱠᱚ ᱦᱤᱡᱩᱜ ᱢᱟ, ᱟᱨ ᱟᱞᱮ ᱦᱚᱸ ᱱᱟᱦᱟᱜ ᱞᱮ ᱦᱤᱡᱩᱜᱼᱟ, ᱟᱨ ᱡᱚᱛᱚ ᱦᱚᱲ ᱜᱮᱵᱚ ᱦᱤᱡᱩᱜᱼᱟ᱾ ᱦᱳᱭ᱾ ᱴᱷᱤᱠ ᱜᱮᱭᱟ ᱛᱚᱵᱮ, ᱴᱤᱢ ᱢᱟ, ᱦᱳᱭ ᱪᱮ? ᱦᱳᱭ᱾ ᱛᱚ ᱱᱚᱛᱮ ᱨᱮ ᱱᱟᱦᱟᱜ ᱢᱤᱫᱴᱤᱡ ᱫᱟᱫᱟ ᱵᱚ ᱧᱟᱢ ᱟᱠᱟᱫᱮᱭᱟ ᱱᱟᱦᱟᱜ, ᱟᱫᱚ ᱩᱱᱤ ᱠᱤᱪᱷᱤ ᱵᱚ ᱠᱩᱞᱤ ᱥᱟᱰᱮᱭᱟ ᱡᱮ ᱚᱠᱟ ᱠᱷᱚᱱᱮ ᱦᱮᱡ ᱟᱠᱟᱱᱟ, ᱟᱨ ᱡᱟᱦᱟᱸ ᱠᱤᱪᱷᱤ ᱡᱩᱫᱤ ᱵᱟᱰᱟᱭᱟ ᱱᱟᱦᱟᱜ ᱱᱚᱣᱟ ᱡᱟᱦᱟᱸ ᱫᱚ ᱯᱟᱠᱲᱟ ᱯᱟᱴ ᱵᱩᱨᱩ ᱨᱮᱭᱟᱜ ᱱᱟᱦᱟᱜ ᱠᱤᱪᱷᱤ ᱦᱤᱥᱴᱨᱤ ᱡᱩᱫᱤ ᱵᱟᱰᱟᱭ ᱠᱷᱟᱱᱮ ᱠᱤᱪᱷᱤ ᱵᱚ ᱠᱩᱞᱤᱭᱮᱭᱟ, ᱛᱟᱯᱚᱨᱮ ᱚᱠᱟ ᱠᱷᱚᱱᱮ ᱦᱮᱡ ᱟᱠᱟᱱᱟ ᱟᱨ ᱡᱟᱣ ᱠᱚ ᱦᱮᱡ ᱵᱟᱲᱟ ᱟᱠᱟᱱᱟ ᱥᱮ ᱵᱟᱝᱜᱮ, ᱚᱱᱟᱜᱮ᱾ ᱛᱚ ᱡᱚᱦᱟᱨ ᱜᱮ ᱫᱟᱫᱟ, ᱟᱹᱞᱤᱧ ᱥᱮᱫ ᱠᱷᱚᱱ᱾ ᱡᱚᱦᱟᱨ, ᱡᱚᱦᱟᱨ᱾ ᱦᱳᱭ᱾ ᱟᱫᱚ ᱟᱹᱞᱤᱧ ᱢᱟ ᱩᱱᱟᱹᱜ ᱰᱷᱮᱨ ᱥᱟᱱᱛᱟᱲ ᱢᱟ ᱵᱟᱹᱞᱤᱧ ᱵᱟᱰᱟᱭᱟ, ᱟᱫᱚ ᱟᱹᱞᱤᱧ ᱫᱚᱞᱤᱧ ᱞᱟᱲᱠᱟ ᱠᱟᱱᱟ᱾ ᱦᱳᱭ, ᱦᱳᱭ, ᱦᱳᱭ᱾ ᱟᱫᱚ ᱟᱹᱞᱤᱧ ᱢᱮᱱ ᱫᱚ, ᱢᱟᱱᱮ, ᱟᱹᱞᱤᱧ ᱞᱟᱲᱠᱟ ᱛᱮᱜᱮ ᱞᱤᱧ ᱞᱟᱹᱭ ᱞᱮᱠᱷᱟᱱ ᱜᱮ ᱴᱷᱤᱠᱚᱜᱼᱟ ᱞᱤᱧ ᱢᱮᱱᱮᱫᱼᱟ᱾ ᱮᱠᱫᱚᱢ, ᱮᱠᱫᱚᱢ, ᱮᱠᱫᱚᱢ ᱴᱷᱤᱠ ᱜᱮᱭᱟ᱾ ᱟᱹᱵᱤᱱᱟᱜ ᱵᱷᱟᱥᱟ ᱛᱮ, ᱱᱚᱣᱟ ᱟᱵᱚᱣᱟᱜ ᱵᱷᱟᱥᱟ ᱠᱟᱱ ᱜᱮᱭᱟ ᱱᱟᱦᱟᱜ᱾ ᱦᱳᱭ, ᱦᱳᱭ᱾ ᱟᱫᱚ ᱟᱹᱞᱤᱧ ᱦᱚᱸ ᱛᱮᱜᱮ ᱞᱤᱧ ᱡᱟᱜᱟᱨ ᱛᱟᱦᱮᱱᱟ, ᱢᱟᱨ ᱮᱱᱫᱚ ᱟᱹᱞᱤᱧ ᱦᱚᱸ ᱤᱱᱠᱟᱹ ᱜᱮ, ᱟᱹᱞᱤᱧ ᱦᱚᱸ ᱤᱭᱩᱴᱩᱵᱟᱨ ᱵᱟᱞᱟ ᱠᱤᱱ ᱛᱮᱱ ᱜᱮᱭᱟᱞᱤᱧ᱾ ᱟᱪᱪᱷᱟ, ᱟᱫᱚ ᱴᱷᱤᱠ ᱜᱮᱭᱟ, ᱟᱵᱤᱱᱟᱜ ᱪᱮᱱᱮᱞ ᱨᱮ ᱟᱹᱞᱤᱧ ᱮᱥᱩ ᱮᱥᱩ ᱵᱤᱛᱤᱭᱮᱢ ᱟᱵᱤᱱ᱾ ᱮᱱᱫᱚ ᱟᱹᱞᱤᱧ ᱧᱩᱛᱩᱢ ᱫᱚ ᱦᱩᱭᱱᱟ ᱠᱟᱨᱛᱤᱠ ᱥᱚᱭ᱾ ᱟᱪᱪᱷᱟ᱾ ᱟᱫᱚ ᱟᱹᱞᱤᱧ ᱫᱚ ᱢᱟᱱᱮ ᱨᱟᱡᱽᱱᱚᱜᱚᱨ ᱯᱨᱚᱠᱷᱚᱸᱰ ᱯᱟᱭ ᱛᱮᱞᱤᱧ ᱦᱤᱡᱩᱜ ᱵᱮᱴᱟ ᱠᱟᱱᱟ᱾ ᱟᱪᱪᱷᱟ, ᱟᱪᱪᱷᱟ, ᱡᱷᱟᱲᱠᱷᱚᱸᱰ᱾ ᱦᱮᱸ, ᱡᱷᱟᱲᱠᱷᱚᱸᱰ ᱛᱮᱞᱤᱧ ᱦᱤᱡᱩᱜ ᱵᱮᱴᱟ ᱠᱟᱱᱟ᱾ ᱮᱱᱫᱚ ᱦᱚᱞᱟ ᱟᱞᱮᱭᱟᱜ ᱵᱚᱸᱜᱟ ᱵᱩᱨᱩ ᱠᱚ ᱛᱟᱦᱮᱸ ᱠᱟᱱᱟ᱾ ᱟᱪᱪᱷᱟ, ᱦᱚᱞᱟ᱾ ᱦᱮᱸ, ᱦᱳᱭ, ᱦᱚᱞᱟ ᱵᱚᱸᱜᱟ ᱵᱩᱨᱩ ᱠᱚ ᱛᱟᱦᱮᱸ ᱠᱟᱱᱟ, ᱮᱥᱩ ᱨᱟᱥ ᱟᱜᱮ ᱞᱮ ᱟᱫᱟ ᱠᱮᱫᱟ᱾ ᱚᱸᱰᱮ ᱵᱚᱸᱜᱟ ᱵᱩᱨᱩ ᱠᱚ, ᱱᱮᱱ ᱨᱮᱱ ᱵᱚᱸᱜᱟ ᱵᱩᱨᱩ ᱠᱚ ᱮᱥᱩ ᱵᱟᱹᱱᱤ ᱠᱚ ᱥᱚᱛᱚ ᱜᱮᱭᱟ ᱛᱟᱵᱚ᱾ ᱦᱳᱭ, ᱮᱱᱫᱚ ᱢᱟᱨ ᱟᱵᱚ ᱱᱮᱱ ᱨᱮ ᱤᱭᱩᱴᱩᱵᱽ ᱪᱮᱱᱮᱞ ᱧᱮᱞ ᱛᱮ ᱡᱩᱲᱤ ᱜᱟᱛᱮ ᱠᱚ ᱟᱯᱮ ᱢᱟᱱ ᱠᱚ ᱛᱟᱦᱮᱸ ᱛᱮ ᱱᱤᱭᱟᱹ ᱟᱨᱫᱟᱥ ᱟᱹᱞᱤᱧ ᱢᱮᱱᱟᱜᱼᱟ᱾ ᱮᱱᱫᱚ ᱟᱜᱟᱨ ᱫᱤᱥᱚᱢ ᱨᱮ ᱱᱤᱭᱟᱹ ᱟᱵᱚ ᱱᱮᱱ ᱤᱭᱩᱴᱩᱵᱽ ᱢᱟᱫᱽᱫᱷᱚᱢ ᱛᱮ ᱟᱞᱮ ᱦᱚᱸ ᱠᱚ ᱟᱯᱮ ᱡᱟᱱᱠᱟᱨᱤ ᱞᱮ ᱮᱢᱟ ᱯᱮ ᱛᱟᱦᱮᱱᱟ᱾ ᱚᱸᱰᱮ ᱟᱵᱚ ᱱᱮᱱ ᱵᱩᱨᱩ ᱨᱮ ᱮᱥᱩ ᱵᱟᱹᱱᱤ ᱥᱚᱛᱚ ᱜᱮ ᱢᱮᱱᱟᱜᱼᱟ᱾ ᱮᱱᱫᱚ ᱱᱮᱱ ᱟᱵᱚ ᱦᱟᱨᱮᱠ ᱪᱤᱡᱽ ᱨᱮᱭᱟᱜ, ᱦᱟᱨᱮᱠ ᱯᱨᱚᱠᱟᱨ ᱨᱮᱭᱟᱜ ᱟᱵᱚ ᱱᱮᱛᱟᱨ ᱨᱮ ᱢᱟᱱᱥᱤᱠ ᱫᱤᱭᱮ ᱵᱚ ᱱᱚᱠᱨᱤ ᱪᱟᱹᱠᱨᱤ ᱭᱟ ᱛᱚ ᱟᱵᱚ ᱦᱚᱱ ᱜᱟᱬᱟ ᱠᱚ ᱥᱤᱴᱤ ᱠᱚ ᱠᱟᱠᱚ ᱦᱚᱵᱟᱣ ᱛᱟᱱᱮ, ᱮᱱᱟ ᱨᱮᱭᱟᱜ ᱵᱮᱱ ᱢᱟᱱᱥᱤᱠ ᱭᱟ, ᱮᱱᱟ ᱨᱮᱭᱟᱜ ᱥᱟᱨᱟ ᱪᱤᱡᱽ ᱨᱮ ᱱᱮᱛᱟᱨ ᱛᱟᱵᱮᱱ ᱥᱟᱠᱥᱮᱥᱯᱷᱩᱞᱚᱜ ᱛᱟᱱᱮ᱾ ᱮᱱᱫᱚ ᱱᱮᱱ ᱵᱩᱨᱩ ᱨᱮ ᱟᱜᱟᱨ ᱱᱤᱭᱟᱹ ᱫᱚ ᱟᱵᱚ ᱡᱟᱢᱫᱟ ᱵᱞᱚᱠ, ᱯᱟᱠᱲᱟ ᱡᱟᱱᱛᱷᱟᱲ ᱠᱚ ᱢᱮᱱᱮᱭᱟ, ᱯᱟᱠᱲᱟ ᱡᱟᱱᱛᱷᱟᱲ ᱠᱚ ᱢᱮᱱᱮᱭᱟ, ᱮᱱ ᱨᱮᱫᱚ ᱮᱥᱩ ᱨᱟᱥᱟ ᱜᱮᱞᱤᱧ ᱟᱫᱟ ᱠᱮᱫᱟ᱾ ᱟᱹᱞᱤᱧ ᱦᱚᱸ ᱱᱮᱱ ᱨᱮ ᱦᱚᱞᱟ ᱛᱟᱹᱞᱤᱧ ᱵᱚᱸᱜᱟ ᱵᱩᱨᱩ ᱛᱟᱦᱮᱸ ᱠᱟᱱᱟ, ᱟᱹᱞᱤᱧ ᱦᱚᱸᱞᱤᱧ ᱵᱚᱸᱜᱟ ᱵᱩᱨᱩ ᱵᱟᱲᱟ ᱠᱮᱫᱟ᱾ ᱮᱥᱩ ᱵᱟᱹᱱᱤᱭᱮ ᱨᱟᱥᱟ ᱜᱮ ᱵᱟᱭᱱᱟ᱾ ᱮᱱᱫᱚ ᱤᱱᱟᱹᱜᱮ ᱡᱩᱲᱤ ᱠᱚ ᱟᱯᱮ ᱢᱟᱱ ᱠᱚ ᱛᱟᱦᱮᱸ ᱛᱮ ᱟᱵᱚ ᱤᱭᱩᱴᱩᱵᱟᱨ ᱵᱟᱞᱟ ᱦᱚᱸ ᱠᱚ ᱮᱥᱩ ᱟᱠᱚᱣᱟᱜ ᱪᱮᱱᱮᱞ ᱵᱟᱭ ᱞᱟᱹᱜᱤᱫ ᱮᱥᱩ ᱯᱩᱨᱮ ᱟᱠᱚ ᱥᱟᱝᱜᱷᱟᱨᱥ ᱠᱚ ᱤᱫᱤ ᱛᱟᱱᱮ, ᱢᱟᱱᱮ ᱥᱟᱺᱜᱤᱧ ᱥᱟᱺᱜᱤᱧ ᱠᱚ ᱥᱮᱱᱚᱜ ᱛᱟᱱᱮ, ᱮᱱᱮ ᱛᱮᱨᱮ ᱡᱚᱠᱷᱟ ᱟᱵᱚ ᱵᱚ ᱥᱟᱯᱳᱨᱴ ᱠᱚ ᱠᱟᱵᱚ᱾ ᱟᱫᱚ ᱱᱮᱱ ᱢᱟᱫᱽᱫᱷᱚᱢ ᱛᱮᱜᱮ ᱟᱞᱮ ᱢᱟᱱ ᱠᱚ ᱟᱯᱮ ᱞᱮ ᱡᱟᱱᱠᱟᱨᱤ ᱞᱮ ᱮᱢᱟ ᱫᱮ ᱯᱮᱭᱟ᱾ ᱦᱳᱭ᱾ ᱟᱫᱚ ᱤᱱᱟᱹᱜᱮ ᱮᱸᱰᱮ ᱫᱚ ᱮᱥᱩ ᱨᱟᱥᱟ ᱨᱮᱭᱟᱜ ᱠᱟᱡᱤ ᱠᱟᱛᱮ ᱮᱸᱫᱚ ᱱᱟ ᱟᱹᱞᱤᱧ ᱦᱚᱸ ᱢᱚᱛᱞᱚᱵ ᱯᱷᱤᱞᱢ ᱨᱮᱫᱚ ᱟᱹᱞᱤᱧ ᱦᱚᱸ ᱨᱟᱝᱜᱳᱞᱤ ᱦᱚᱸ ᱯᱷᱤᱞᱢ ᱯᱨᱚᱰᱟᱠᱥᱚᱱ ᱪᱮᱱᱮᱞ ᱢᱮᱰᱚ ᱢᱮᱱᱟᱜᱼᱟ, ᱤᱱᱟᱹ ᱫᱟᱫᱟ ᱛᱟᱱᱮ᱾ ᱮᱸᱰᱮ ᱟᱹᱞᱤᱧ ᱦᱚᱸ ᱥᱟᱯᱳᱨᱴᱟᱨ ᱢᱮᱱᱟᱜ ᱞᱤᱧᱟ, ᱟᱭᱞᱚ ᱜᱮ ᱥᱟᱛ ᱨᱮ ᱮᱥᱩ ᱯᱩᱨᱮ ᱟᱹᱞᱤᱧ ᱦᱚᱸ ᱵᱷᱤᱰᱤᱭᱳ ᱠᱚᱞᱤᱧ ᱵᱟᱹᱜᱤ ᱠᱮᱫ ᱜᱮᱭᱟ, ᱟᱵᱚ ᱥᱟᱱᱛᱟᱞᱤ ᱯᱷᱤᱞᱢ ᱠᱚᱞᱤᱧ ᱵᱟᱹᱜᱤ ᱠᱮᱫ ᱜᱮᱭᱟ᱾ ᱡᱟᱦᱮᱨ ᱟᱭᱳᱣᱟᱜ ᱛᱤᱨᱮ ᱥᱳᱱᱟ ᱥᱤᱠᱲᱤ, ᱟᱪᱪᱷᱟ᱾ ᱤᱱᱟᱹ ᱠᱚᱨᱮ ᱦᱚᱸ ᱢᱮᱱᱟᱜ ᱵᱚ ᱜᱮᱭᱟ᱾ ᱮᱱᱫᱚ ᱟᱵᱚ ᱮᱸᱰᱮ ᱫᱚ ᱟᱥᱤᱥᱴᱮᱱᱴ ᱯᱨᱚᱰᱭᱩᱥᱟᱨ ᱞᱮᱠᱟ ᱢᱮᱱᱟᱜ ᱵᱚ᱾ ᱮᱱᱫᱚ ᱤᱱᱟᱹ ᱢᱮᱱᱛᱮ ᱡᱩᱲᱤ ᱠᱚ ᱟᱜᱟᱨ ᱟᱵᱚ ᱱᱮᱱ ᱵᱩᱨᱩ ᱵᱚ ᱦᱤᱡᱩᱜ ᱠᱮ, ᱚᱸᱰᱮ ᱱᱮᱛᱟᱨ ᱨᱮ ᱞᱟᱠᱷᱚ ᱥᱚᱝᱠᱷᱭᱟ ᱛᱮ ᱭᱟ ᱛᱚ ᱠᱟᱨᱳᱲᱚ ᱥᱚᱝᱠᱷᱭᱟ ᱨᱮᱵᱚ ᱦᱤᱡᱩᱜ ᱵᱮᱴᱟᱱ ᱠᱟ᱾ ᱮᱴᱟᱜ ᱠᱚᱫᱚ ᱟᱹᱞᱤᱧ ᱠᱟᱹᱞᱤᱧ ᱡᱟᱭᱜᱟ ᱨᱮᱭᱟᱜ, ᱟᱫᱚ ᱱᱮᱛᱟᱨ ᱨᱮ ᱮᱥᱩ ᱵᱟᱹᱱᱤᱭᱮ ᱵᱷᱤᱲ ᱱᱮᱛᱟᱨ ᱨᱮ, ᱢᱟᱱᱮ ᱵᱷᱤᱲ ᱵᱤᱱ ᱞᱟᱹᱭ ᱞᱮᱭᱟ ᱱᱮᱛᱟᱨ ᱨᱮ ᱞᱟᱠᱷᱚ ᱥᱚᱝᱠᱷᱭᱟ ᱨᱮ᱾ ᱦᱚᱞᱟ ᱥᱚᱵᱥᱮ ᱡᱟᱫᱟ, ᱢᱚᱛᱞᱚᱵ ᱦᱚᱞᱟ ᱥᱚᱵᱥᱮ ᱡᱟᱫᱟ ᱵᱷᱤᱲ ᱠᱚ ᱛᱟᱦᱮᱸ ᱠᱟᱱᱟ᱾ ᱦᱳᱭ, ᱛᱤᱥᱤᱝ ᱫᱚ ᱠᱚᱢ ᱧᱚᱜ, ᱦᱟᱞᱠᱟ ᱛᱤᱥᱤᱝ ᱫᱚ ᱪᱩᱠᱟ ᱦᱟᱞᱠᱟ ᱠᱚ ᱠᱚᱢ ᱧᱚᱜ ᱟᱠᱟᱱᱟ᱾ ᱛᱤᱥᱤᱝ ᱫᱚ ᱛᱷᱟᱨᱰ ᱰᱮ ᱠᱟᱱᱟ᱾ ᱦᱚᱸ, ᱛᱷᱟᱨᱰ ᱰᱮ ᱠᱟᱱᱟ᱾ ᱛᱷᱟᱨᱰ ᱰᱮ ᱛᱮ ᱤᱱᱟᱹ ᱦᱤᱥᱟᱹᱵ ᱛᱮ ᱛᱤᱥᱤᱝ ᱠᱚᱢ ᱧᱚᱜ ᱜᱮ ᱢᱮᱱᱟᱜ ᱠᱚᱣᱟ᱾ ᱮᱱᱨᱮᱦᱚᱸ ᱛᱤᱥᱤᱝ ᱮᱱᱰᱚ ᱮᱥᱩ ᱨᱟᱥᱟ ᱨᱮᱭᱟᱜ ᱠᱟᱡᱮ ᱮᱱᱰᱚ ᱮᱱᱠᱟ ᱜᱮ ᱞᱟᱠᱷᱚ ᱥᱚᱝᱠᱷᱭᱟ ᱨᱮᱜᱮ ᱠᱚ ᱦᱤᱡᱩᱜ ᱵᱮᱴᱟ ᱠᱟᱱᱟ᱾ ᱮᱱᱫᱚ ᱤᱱᱟᱹ ᱢᱮᱱᱛᱮ ᱡᱩᱲᱤ ᱠᱚ ᱤᱱᱟᱹ ᱜᱮᱞᱤᱧ ᱢᱮᱱᱮᱭᱟ ᱡᱮ ᱵᱟᱨ ᱵᱟᱨ ᱱᱤᱭᱟᱹ ᱜᱮᱞᱮ ᱠᱟᱡᱮ ᱤᱭᱩᱴᱩᱵᱟᱨ ᱠᱚ ᱥᱟᱯᱳᱨᱴ ᱠᱚᱣᱟ ᱵᱚ, ᱮᱱᱫᱚ ᱛᱟᱠᱤ ᱟᱵᱚ ᱫᱤᱥᱚᱢ ᱫᱤᱥᱚᱢ ᱨᱮᱭᱟᱜ ᱡᱟᱦᱟᱸ ᱡᱤᱛᱱᱟ ᱠᱚ ᱨᱮᱭᱟᱜ ᱟᱵᱚ ᱠᱚ ᱩᱫᱩᱜ ᱢᱟᱨᱥᱟᱞ ᱟᱵᱚ ᱠᱮ, ᱩᱫᱩᱜ ᱟᱵᱚ ᱠᱚᱣᱟ ᱠᱚ᱾ ᱮᱱᱫᱚ ᱟᱵᱚ ᱜᱮ ᱟᱜᱟᱨ ᱚᱰᱤᱭᱮᱱᱥ ᱠᱚ ᱟᱵᱚ ᱠᱟᱵᱚ ᱥᱟᱯᱳᱨᱴ ᱠᱚᱣᱟ, ᱢᱟᱱᱮ ᱵᱞᱚᱜᱟᱨ ᱠᱚ, ᱤᱭᱩᱴᱩᱵᱟᱨ ᱤᱭᱟᱹ ᱠᱚ, ᱟᱵᱚ ᱜᱮ ᱢᱮᱱ ᱪᱮᱫ ᱫᱚ ᱟᱵᱚ ᱜᱮᱵᱚ ᱯᱮᱭᱟᱨ ᱵᱚ ᱮᱢᱟ ᱠᱚ ᱛᱟᱵᱚ, ᱟᱵᱚ ᱜᱮᱵᱚ ᱥᱟᱯᱳᱨᱴ ᱠᱚ ᱮᱢᱟ ᱠᱚ ᱛᱟᱵᱚ ᱦᱚᱵᱟᱣ ᱛᱟᱱᱮ᱾ ᱤᱱᱟᱹ ᱢᱮᱱᱛᱮ ᱟᱪᱪᱷᱟ ᱜᱚᱢᱠᱮ, ᱟᱹᱞᱤᱧ ᱱᱤᱢᱤᱱ ᱡᱟᱭᱜᱟ ᱨᱮ ᱛᱮ ᱟᱹᱞᱤᱧ ᱡᱟᱭᱜᱟ ᱞᱤᱧ ᱛᱩᱸᱰᱩ ᱛᱟ ᱛᱟᱱᱮ᱾ ᱳᱠᱮ, ᱳᱠᱮ᱾ ᱛᱚ ᱱᱚᱜᱼᱚᱭ ᱱᱚᱝᱠᱟ ᱱᱟᱦᱟᱜ ᱱᱚᱰᱮ ᱱᱩᱠᱤᱱ ᱫᱟᱫᱟ ᱛᱟᱹᱠᱤᱱ ᱢᱮᱱᱟᱜ ᱠᱤᱱᱟ ᱱᱟᱦᱟᱜ, ᱟᱨ ᱚᱠᱟ ᱠᱷᱚᱱ ᱠᱤᱱ ᱦᱮᱡ ᱟᱠᱟᱱᱟ ᱩᱱᱠᱤᱱ ᱠᱤᱪᱷᱤ ᱵᱚ ᱠᱩᱞᱤ ᱧᱚᱜ ᱠᱤᱱᱟ᱾ ᱛᱚ ᱡᱚᱦᱟᱨ ᱜᱮ ᱫᱟ ᱤᱧ ᱥᱮᱫ ᱠᱷᱚᱱ ᱢᱟ, ᱦᱳᱭ᱾ ᱡᱚᱦᱟᱨ ᱜᱮ, ᱡᱚᱦᱟᱨ᱾ ᱟᱨ ᱚᱠᱟ ᱠᱷᱚᱱ ᱱᱟᱜ ᱵᱤᱱ ᱦᱮᱡ ᱟᱠᱟᱱᱟ? ᱟᱹᱞᱤᱧ ᱫᱚ ᱱᱚᱰᱮ ᱱᱚᱰᱮ ᱠᱟᱱᱥᱚᱨ ᱠᱷᱚᱱ᱾ ᱠᱟᱱᱥᱚᱨ ᱠᱷᱚᱱ᱾ ᱱᱚᱣᱟ, ᱟᱪᱪᱷᱟ᱾ ᱠᱚᱭᱯᱩᱨ ᱵᱟᱹᱜᱷᱤᱭᱟᱹ, ᱱᱚᱣᱟ ᱠᱟᱱᱥᱚᱨ᱾ ᱥᱩᱨ ᱠᱷᱚᱱ ᱜᱮ᱾ ᱟᱪᱪᱷᱟ, ᱥᱩᱨ ᱠᱷᱚᱱ ᱜᱮ᱾ ᱦᱮᱸ, ᱥᱩᱨ ᱠᱷᱚᱱ ᱜᱮ᱾ ᱟᱪᱪᱷᱟ, ᱦᱳᱭᱛᱚ᱾ ᱟᱨ ᱵᱷᱤᱲ ᱵᱷᱟᱲ ᱠᱚ ᱪᱮᱫ ᱞᱮᱠᱟ ᱱᱮᱥ ᱛᱟᱦᱮᱸ ᱠᱟᱱᱟ ᱡᱟᱣ ᱠᱷᱚᱱ? ᱵᱷᱤᱲ ᱵᱷᱟᱲ ᱫᱚ ᱟᱹᱰᱤ ᱥᱚᱠᱛᱚ ᱜᱮ ᱵᱷᱤᱲ ᱵᱷᱟᱲ ᱜᱮᱭᱟ᱾ ᱦᱚᱞᱟ ᱰᱷᱮᱨ ᱫᱷᱟᱨᱟ ᱛᱟᱦᱮᱸ ᱠᱟᱱᱟ, ᱛᱮᱦᱮᱧ ᱫᱚ ᱠᱚᱢ ᱫᱷᱟᱨᱟ ᱜᱮᱭᱟ ᱯᱟᱞᱮᱫ᱾ ᱟᱪᱪᱷᱟ, ᱦᱳᱭ, ᱦᱳᱭ, ᱛᱮᱦᱮᱧ ᱫᱚ ᱠᱟᱹᱡ ᱠᱚᱢ ᱧᱚᱜᱼᱟ᱾ ᱦᱚᱞᱟ ᱡᱟᱦᱟᱸ ᱛᱤᱱᱟᱹᱜ ᱱᱟᱦᱟᱜ ᱵᱷᱤᱲ ᱛᱟᱦᱮᱸ ᱠᱟᱱᱟ, ᱠᱟᱹᱡ ᱠᱚᱢ ᱧᱚᱜᱼᱟ᱾ ᱪᱮᱫᱟᱜ ᱟᱹᱞᱤᱧ ᱦᱚᱸᱞᱤᱧ ᱦᱮᱡ ᱞᱮᱱᱟ ᱛᱟᱦᱮᱱ ᱦᱚᱞᱟ, ᱛᱮᱦᱮᱧ ᱫᱚ ᱠᱚᱢ ᱧᱚᱜ ᱵᱩᱡᱷᱟᱹᱣ ᱮᱱᱟ᱾ ᱟᱨ ᱡᱟᱦᱟᱸ ᱛᱤᱱᱟᱹᱜ ᱜᱮ ᱱᱚᱰᱮᱱᱟᱜ ᱵᱟᱨᱮᱛᱮ ᱠᱤᱪᱷᱤ ᱟᱹᱵᱤᱱ ᱞᱟᱹᱭ ᱧᱚᱜ ᱠᱟᱜ ᱵᱤᱱ, ᱡᱩᱫᱤ ᱡᱟᱦᱟᱱᱟᱜ ᱟᱹᱵᱤᱱᱟᱜ ᱢᱮᱱ ᱨᱮᱭᱟᱜ ᱢᱮᱱᱟᱜ ᱠᱷᱟᱱ ᱫᱚ᱾ ᱞᱟᱹᱭ ᱢᱟ ᱞᱤᱧ ᱞᱟᱹᱭ ᱜᱮᱭᱟ, ᱛᱚ ᱞᱤᱧ ᱧᱮᱞᱮᱫ ᱠᱚᱣᱟ ᱡᱟᱦᱟᱸ ᱞᱮᱠᱟᱛᱮ ᱢᱟᱲᱟᱝ ᱢᱟ ᱱᱚᱝᱠᱟ ᱵᱟᱭ ᱦᱩᱭᱩᱜ ᱠᱟᱱ ᱛᱟᱦᱮᱸᱫ᱾ ᱛᱚ ᱞᱤᱧ ᱡᱟᱦᱟᱸ ᱞᱤᱧ ᱧᱮᱞᱮᱫ ᱠᱚᱣᱟ ᱪᱚᱯᱯᱚᱞ ᱡᱚᱛᱟ ᱦᱚᱨᱚᱜ ᱠᱟᱛᱮ, ᱢᱟᱲᱟᱝ ᱫᱚ ᱱᱚᱝᱠᱟ ᱵᱟᱭ ᱦᱩᱭᱩᱜ ᱠᱟᱱ ᱛᱟᱦᱮᱸᱫ᱾ ᱞᱟᱛᱟᱨ ᱥᱮᱫ ᱨᱮᱜᱮ ᱚᱱᱟ ᱤᱭᱟᱹ ᱠᱚ ᱛᱟᱦᱮᱱ ᱠᱟᱱᱟ, ᱚᱱᱛᱮ ᱨᱮᱜᱮ ᱠᱚ ᱵᱟᱹᱜᱤᱭᱟᱜ ᱠᱟᱱ ᱛᱟᱦᱮᱸᱫ ᱡᱚᱛᱟ ᱠᱚ᱾ ᱟᱪᱪᱷᱟ, ᱪᱚᱯᱯᱚᱞ ᱠᱚ, ᱦᱳᱭ, ᱡᱚᱛᱟ ᱠᱚ᱾ ᱮᱱᱠᱷᱟᱱ ᱱᱤᱛᱚᱜ ᱢᱟ ᱡᱟᱦᱟᱸ ᱞᱤᱧ ᱧᱮᱞᱮᱫ ᱠᱚᱣᱟ ᱡᱟᱸᱜᱟ ᱠᱚᱨᱮ, ᱮᱱᱠᱷᱟᱱ ᱡᱚᱛᱚ ᱵᱩᱨᱩ ᱪᱮᱛᱟᱱ ᱠᱚ ᱨᱟᱠᱟᱵ ᱠᱟᱱᱟ, ᱛᱚ ᱠᱚ ᱦᱚᱨᱚᱜ ᱟᱠᱟᱫ ᱜᱮᱭᱟ᱾ ᱦᱳᱭ᱾ ᱚᱱᱮ ᱚᱱᱟ ᱠᱚᱜᱮ ᱵᱟᱭ ᱴᱷᱤᱠᱚᱜ ᱠᱟᱱᱟ᱾ ᱦᱳᱭ, ᱦᱳᱭ᱾ ᱢᱟᱲᱟᱝ ᱠᱷᱚᱱ ᱡᱟᱦᱟᱸ ᱢᱟᱱᱟᱣ ᱟᱹᱜᱩ ᱞᱮᱱ ᱛᱟᱦᱮᱸᱫ, ᱦᱳᱭ᱾ ᱛᱚ ᱚᱱᱟ ᱡᱚᱛᱟ ᱦᱚᱨᱚᱜ ᱠᱟᱛᱮ ᱫᱚ ᱪᱮᱛᱟᱱ ᱥᱮᱫ ᱫᱚ ᱢᱟᱱᱟ ᱜᱮᱭᱟ ᱢᱮᱱᱛᱮ ᱦᱩᱱᱟᱹᱝ᱾ ᱛᱚ ᱟᱹᱰᱤ ᱱᱟᱯᱟᱭ ᱠᱟᱛᱷᱟ ᱱᱟᱦᱟᱜ ᱱᱩᱠᱤᱱ ᱫᱟᱫᱟ ᱛᱟᱹᱠᱤᱱ ᱠᱤᱱ ᱞᱟᱹᱭ ᱠᱮᱜᱼᱟ ᱱᱟᱦᱟᱜ᱾ ᱟᱨ ᱡᱟᱦᱟᱸ ᱛᱤᱱᱟᱹᱜ ᱱᱟᱦᱟᱜ ᱯᱮ ᱵᱟᱰᱟᱭᱮᱜᱼᱟ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ, ᱡᱟᱦᱟᱸ ᱛᱤᱱᱟᱹᱜ ᱱᱟᱦᱟᱜ ᱯᱮ ᱧᱮᱞᱮᱜᱼᱟ, ᱛᱚ ᱠᱤᱪᱷᱤ ᱟᱯᱮ ᱛᱮ ᱱᱤᱡᱮ ᱱᱤᱡᱮ ᱛᱮᱜᱮ ᱥᱚᱛᱚᱨᱠᱚᱜ ᱢᱟ, ᱢᱟᱱᱮ ᱥᱚᱛᱚᱨᱠᱚ ᱢᱟᱱᱮ ᱪᱮᱫ? ᱢᱟᱱᱮ ᱱᱤᱡᱮ ᱰᱤᱥᱤᱯᱞᱤᱱ ᱵᱚ ᱢᱮᱱᱴᱮᱱ ᱢᱟ, ᱡᱮᱢᱚᱱ ᱚᱱᱟ ᱡᱟᱦᱟᱸ ᱛᱤᱱᱟᱹᱜ ᱱᱟᱦᱟᱜ ᱜᱮᱴ ᱛᱟᱦᱮᱱᱟ ᱡᱟᱦᱟᱸ ᱱᱚᱣᱟ ᱵᱩᱨᱩ ᱨᱟᱠᱟᱵ ᱢᱟᱲᱟᱝ ᱴᱷᱮᱱ ᱱᱟᱦᱟᱜ, ᱟᱨ ᱚᱱᱛᱮ ᱨᱮᱜᱮ ᱪᱟᱯᱚᱞ ᱡᱚᱛᱟ ᱠᱚᱫᱚ ᱵᱟᱹᱜᱤᱭᱟᱜ ᱢᱟ ᱛᱟᱵᱚᱱ ᱟᱨ ᱵᱤᱱ ᱪᱟᱯᱚᱞ ᱛᱮᱜᱮ ᱵᱚ ᱨᱟᱠᱟᱵ ᱢᱟ᱾ ᱪᱮᱫᱟᱜ ᱥᱮ ᱵᱚᱸᱜᱟ ᱵᱩᱨᱩ ᱡᱟᱭᱜᱟ ᱠᱟᱱᱟ, ᱟᱵᱚᱨᱮᱱ ᱵᱚᱸᱜᱟ ᱵᱩᱨᱩ ᱜᱮ ᱡᱩᱫᱤ ᱟᱵᱚ ᱵᱚ ᱵᱟᱹᱲᱤᱡ ᱠᱚᱣᱟ, ᱮᱱᱠᱷᱟᱱ ᱢᱟ ᱚᱯᱚᱢᱟᱱ ᱦᱩᱭᱩᱜ ᱠᱟᱱᱟ ᱪᱮ? ᱚᱯᱚᱢᱟᱱᱚᱜ ᱠᱟᱱᱟ᱾ ᱟᱵᱚ ᱢᱚᱱᱫᱤᱨ ᱵᱚ ᱪᱟᱞᱟᱜ ᱠᱟᱱᱟ, ᱮᱴᱟᱜ ᱡᱟᱹᱛᱤ ᱫᱤᱠᱩ ᱠᱚᱣᱟᱜ ᱢᱚᱱᱫᱤᱨ, ᱟᱵᱚ ᱵᱟᱦᱟ ᱨᱮ ᱪᱚᱯᱚᱞ ᱵᱚ ᱫᱚᱦᱚᱭᱟ, ᱚᱱᱮ ᱚᱱᱠᱟ ᱟᱵᱚ ᱢᱮᱱᱟᱜ ᱜᱮᱭᱟ ᱞᱟᱛᱟᱨ ᱨᱮ ᱪᱚᱯᱚᱞ ᱫᱚᱦᱚᱭ ᱨᱮᱱᱟᱜ᱾ ᱚᱱᱟ ᱫᱚ ᱟᱹᱞᱤᱧ ᱵᱟᱹᱞᱤᱧ ᱢᱮᱱᱟ ᱥᱮ ᱵᱟᱝ ᱪᱮᱛᱟᱱ ᱨᱟᱠᱟᱵ ᱠᱟᱛᱮ ᱫᱚ ᱢᱟᱱᱮ ᱪᱮᱛᱟᱱ ᱜᱮᱵᱚ ᱨᱟᱠᱟᱵᱟ, ᱚᱱᱟ ᱠᱟᱛᱷᱟ ᱫᱚ ᱵᱟᱝ ᱫᱚ, ᱟᱵᱚᱣᱟᱜ ᱟᱹᱫᱤᱵᱟᱹᱥᱤ ᱨᱮᱭᱟᱜ ᱢᱮᱱᱟᱜᱼᱟ, ᱢᱟᱱᱮ ᱞᱟᱛᱟᱨ ᱨᱮᱵᱚ ᱫᱚᱦᱚᱭᱟ ᱪᱚᱯᱚᱞ, ᱚᱱᱟ ᱠᱷᱟᱹᱛᱤᱨ ᱟᱹᱞᱤᱧ ᱞᱤᱧ ᱟᱨᱫᱟᱥᱮᱫ ᱫᱚ ᱢᱟᱱᱮ ᱠᱟᱹᱴᱤᱡ ᱞᱤᱧ ᱢᱮᱱ ᱧᱚᱜᱮᱜᱼᱟ, ᱢᱟᱱᱮ ᱞᱟᱛᱟᱨ ᱨᱮ ᱪᱚᱯᱚᱞ ᱫᱚᱵᱚ ᱫᱚᱦᱚᱭᱟ᱾ ᱮᱠᱫᱚᱢ, ᱮᱠᱫᱚᱢ ᱠᱟᱨᱮᱠᱴ᱾ ᱟᱨ ᱱᱚᱣᱟ ᱦᱚᱸ ᱱᱟᱦᱟᱜ ᱫᱟᱫᱟ ᱛᱟᱹᱠᱤᱱ ᱢᱟᱱᱮ ᱟᱹᱠᱤᱱ ᱦᱚᱸ ᱵᱤᱱ ᱧᱮᱞ ᱠᱟᱛᱮ ᱫᱚ ᱵᱟᱝ, ᱧᱮᱞ ᱠᱮᱜᱼᱟ ᱠᱤᱱ, ᱚᱱᱟ ᱢᱮᱱᱛᱮ ᱱᱟᱦᱟᱜ ᱱᱚᱣᱟ ᱠᱟᱛᱷᱟ ᱵᱤᱱ ᱢᱮᱱᱮᱜᱼᱟ ᱵᱟᱪᱮ? ᱧᱮᱞ ᱠᱟᱛᱮ ᱜᱮᱞᱤᱧ ᱢᱮᱱᱮᱜᱼᱟ᱾ ᱦᱳᱭ, ᱦᱳᱭ᱾ ᱴᱷᱤᱠ ᱜᱮᱭᱟ, ᱢᱟ ᱛᱚᱵᱮ ᱡᱚᱦᱟᱨ, ᱦᱮᱸ, ᱢᱩᱪᱟᱹᱫ ᱨᱮ᱾ ᱱᱟᱦᱟᱜ ᱠᱤᱪᱷᱤ ᱜᱟᱱ ᱵᱤᱴᱤ ᱛᱟᱠᱚ ᱵᱚ ᱧᱟᱢ ᱟᱠᱟᱫ ᱠᱚᱣᱟ ᱞᱟᱥᱴ ᱴᱟᱭᱤᱢ ᱫᱷᱟᱨᱟ ᱨᱮ ᱱᱟᱦᱟᱜ, ᱟᱨ ᱱᱩᱠᱩ ᱥᱟᱞᱟᱜ ᱠᱤᱪᱷᱩ ᱵᱚ ᱨᱚᱯᱚᱲ ᱧᱚᱜᱚᱜᱼᱟ᱾ ᱟᱨ ᱵᱤᱴᱤ, ᱚᱠᱟ ᱨᱮᱱ ᱠᱟᱱᱟ ᱯᱮ ᱛᱟᱵᱚ ᱟᱯᱮ ᱫᱚ? ᱠᱚᱭᱯᱩᱨ ᱨᱮᱱ ᱜᱮ᱾ ᱚᱠᱟ? ᱱᱚᱰᱮᱱᱤᱡ ᱜᱮ᱾ ᱱᱚᱰᱮ ᱜᱮ? ᱦᱳᱭ᱾ ᱚ, ᱥᱩᱨ ᱨᱮᱱ ᱠᱟᱱ ᱜᱮᱭᱟ ᱱᱟᱦᱟᱜ ᱠᱚ᱾ ᱮᱱᱠᱷᱟᱱ ᱟᱯᱮ ᱢᱟ ᱱᱚᱰᱮ ᱢᱟ ᱵᱚᱪᱷᱚᱨ ᱜᱮ ᱡᱟᱦᱟᱸ ᱛᱤᱥ ᱜᱮ ᱦᱩᱭᱩᱜᱼᱟ, ᱩᱱ ᱨᱮᱜᱮ ᱯᱮ ᱥᱮᱴᱮᱨᱚᱜᱼᱟ, ᱵᱟᱪᱮ? ᱦᱳᱭ᱾ ᱚ, ᱦᱳᱭ ᱛᱚ᱾ ᱟᱨ ᱪᱮᱫ ᱞᱮᱠᱟ ᱱᱮᱥᱟᱜ ᱡᱟᱱᱛᱷᱟᱲ, ᱪᱮᱫ ᱞᱮᱠᱟ ᱨᱟᱹᱥᱠᱟᱹ ᱵᱩᱡᱷᱟᱹᱣ ᱮᱱᱟ? ᱟᱹᱰᱤ ᱵᱮᱥ ᱜᱮ, ᱢᱟᱱᱮ ᱪᱮᱫ ᱠᱚ ᱢᱮᱱᱟ, ᱟᱹᱰᱤ ᱱᱟᱯᱟᱭ᱾ ᱦᱳᱭ, ᱦᱳᱭ᱾ ᱟᱨ ᱡᱟᱣ ᱠᱷᱚᱱ ᱵᱷᱤᱲ ᱵᱷᱟᱲ ᱛᱤᱱᱟᱹᱜ ᱛᱟᱦᱮᱸ ᱠᱟᱱᱟ ᱱᱮᱥᱟᱜ? ᱵᱚᱦᱩᱛ ᱜᱮ, ᱟᱹᱰᱤ, ᱟᱹᱰᱤ᱾ ᱦᱮᱸ ᱥᱮ? ᱦᱳᱭ, ᱡᱮᱛᱮ ᱵᱚᱨᱥᱚ ᱠᱷᱚᱱ ᱱᱚᱣᱟ ᱵᱚᱨᱥᱚ ᱠᱟᱹᱡ ᱵᱮᱥ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ, ᱦᱮᱸ ᱥᱮ? ᱪᱮᱫᱟᱜ ᱟᱹᱰᱤ ᱥᱮ ᱱᱟᱯᱟᱭ᱾ ᱢᱳᱥᱚᱢ ᱦᱚᱸ ᱟᱹᱰᱤ ᱱᱟᱯᱟᱭ ᱛᱟᱦᱮᱸ ᱠᱟᱱᱟ ᱱᱮᱥᱟᱜ, ᱦᱮᱸ ᱥᱮ? ᱢᱟᱱᱮ ᱫᱟᱜ ᱦᱚᱸ ᱵᱟᱭ ᱫᱟᱜ ᱞᱟᱜᱼᱟ᱾ ᱦᱳᱭ᱾ ᱵᱟᱠᱷᱟᱱ ᱫᱚ ᱥᱚᱵᱩ ᱵᱚᱪᱷᱚᱨ ᱜᱮ ᱫᱟᱜᱟ᱾ ᱦᱳᱭ᱾ ᱢᱟᱱᱮ ᱫᱟᱜ ᱦᱚᱸ ᱵᱟᱭ ᱫᱟᱜ ᱞᱮᱜᱼᱟ, ᱢᱳᱥᱚᱢ ᱟᱹᱰᱤ ᱱᱟᱯᱟᱭᱮ ᱫᱚᱦᱚ ᱞᱮᱜᱼᱟ, ᱚᱱᱟᱛᱮ ᱱᱟᱦᱟᱜ ᱱᱮᱥ ᱟᱹᱰᱤ ᱱᱟᱯᱟᱭ ᱵᱩᱡᱷᱟᱹᱣ ᱮᱱᱟ᱾ ᱟᱨ ᱵᱷᱤᱲ ᱦᱚᱸ ᱟᱹᱰᱤ ᱡᱟᱹᱥᱛᱤ ᱠᱚ ᱵᱷᱤᱲᱟ, ᱦᱮᱸ ᱥᱮ? ᱟᱨ ᱡᱟᱦᱟᱸ ᱛᱤᱱᱟᱹᱜ ᱱᱟᱦᱟᱜ ᱵᱟᱠᱚ ᱦᱮᱡ ᱟᱠᱟᱱᱟ, ᱡᱟᱦᱟᱸ ᱛᱤᱱᱟᱹᱜ ᱫᱟᱹᱭ ᱛᱟᱠᱚ, ᱢᱟᱹᱭ ᱛᱟᱠᱚ, ᱫᱟᱫᱟ ᱛᱟᱠᱚ ᱱᱟᱦᱟᱜ ᱵᱟᱦᱨᱮ ᱨᱮ ᱵᱷᱤᱰᱤᱭᱳ ᱱᱟᱦᱟᱜ ᱠᱚ ᱧᱮᱞᱟ, ᱛᱚ ᱟᱹᱵᱤᱱ ᱯᱟᱥᱴᱟ ᱥᱮᱫ ᱠᱷᱚᱱ ᱪᱮᱫ ᱵᱤᱱ ᱞᱟᱹᱭ ᱟᱠᱚᱣᱟ ᱡᱮ ᱠᱟᱞᱚᱢ ᱥᱟᱛᱚᱢ ᱠᱚ ᱦᱤᱡᱩᱜ ᱢᱟ ᱢᱮᱱᱛᱮ ᱪᱮ ᱵᱟᱝ ᱜᱮ? ᱡᱚᱛᱚ ᱦᱚᱲ ᱜᱮ ᱧᱮᱧᱮᱞ ᱠᱚ ᱦᱤᱡᱩᱜ ᱢᱟ ᱟᱨ ᱧᱮᱞ ᱤᱫᱤ ᱢᱟ᱾ ᱦᱳᱭ, ᱱᱤᱛᱚᱜ ᱠᱷᱚᱱ ᱜᱮ ᱱᱮᱣᱛᱟ ᱟᱞᱮ ᱠᱚᱱ ᱥᱟᱵᱡᱮᱠᱴ? ᱱᱮᱣᱛᱟ ᱟᱯᱮ ᱠᱟᱱᱟᱞᱮ ᱵᱟᱪᱮ? ᱦᱳᱭ, ᱱᱮᱥ ᱠᱷᱚᱱ ᱜᱮ ᱱᱟᱦᱟᱜ ᱞᱮ ᱱᱮᱣᱛᱟ ᱟᱯᱮ ᱠᱟᱱᱟ ᱵᱟᱪᱮᱴᱤ᱾ ᱦᱳᱭ, ᱡᱮᱢᱚᱱ ᱠᱟᱞᱚᱢ ᱥᱟᱛᱟᱢ ᱦᱤᱡᱩᱜ ᱯᱮ, ᱵᱟᱪᱮ? ᱦᱳᱭ᱾ ᱟᱨ ᱧᱮᱞ ᱤᱫᱤ ᱯᱮ ᱪᱮᱫ ᱞᱮᱠᱟ ᱵᱷᱤᱲᱚᱜ ᱠᱟᱱᱟ ᱠᱚ ᱪᱮ ᱵᱟᱝᱟ᱾ ᱦᱳᱭ᱾ ᱴᱷᱤᱠ ᱜᱮᱭᱟ᱾ ᱪᱮᱫ ᱞᱮᱠᱟ ᱵᱩᱡᱷᱟᱹᱜᱼᱟ? ᱦᱳᱭ, ᱦᱳᱭ᱾ ᱴᱷᱤᱠ ᱜᱮᱭᱟ ᱛᱚᱵᱮ ᱵᱤᱴᱤ, ᱦᱳᱭ ᱪᱮ? आप लोग वहाँ पे नहीं जाएंगे क्या? आप लोग नहीं जाएंगे उधर? उधर में है ऑलरेडी। इन लोग को चाहिए हमको।